ᱜᱟᱛᱮ ᱠᱚ, ᱟᱯᱮᱧ ᱫᱮᱠᱷᱟᱣ ᱟᱯᱮ ᱠᱟᱱᱟ ᱱᱟᱦᱟᱜ ᱟᱞᱮ ᱥᱮᱫᱟᱜ ᱢᱟᱱᱮ ᱢᱩᱡ ᱟᱲᱟᱜ ᱪᱮᱫ ᱞᱮᱠᱟᱱᱟ᱾ ᱛᱤᱨᱤᱧ ᱠᱷᱚᱪᱟᱜ ᱠᱟᱱᱟ᱾ ᱟᱨ ᱦᱟᱛᱚᱢ ᱢᱟ ᱢᱮᱱᱮᱫ ᱤᱭᱟᱹ ᱡᱚᱛᱟ ᱦᱚᱸ ᱵᱟᱝ ᱢᱮᱱᱮᱫ, ᱪᱷᱩᱨᱤ ᱦᱚᱸ ᱵᱟᱝ, ᱪᱮᱫ ᱦᱚᱸ ᱵᱟᱹᱪᱩᱜ ᱟᱹᱱᱤᱡ, ᱞᱟᱹᱭ ᱛᱮᱦᱚᱸ ᱵᱟᱭ ᱜᱟᱱᱚᱜᱼᱟ ᱢᱮᱱᱮᱫ᱾ ᱱᱚᱰᱮ ᱧᱮᱞ ᱫᱟᱲᱮᱭᱟᱜ ᱠᱟᱱᱟ ᱯᱮ, ᱰᱤᱰᱷᱟᱹᱲᱤ ᱞᱚᱵ ᱜᱤᱧ ᱧᱮᱞ ᱠᱮᱫ ᱠᱚᱣᱟ, ᱯᱩᱨᱟᱹ ᱪᱮᱦᱨᱟ ᱠᱚ ᱵᱤᱞᱤ ᱟᱠᱟᱱᱟ᱾ ᱥᱮ ᱵᱷᱟᱹᱵᱤ ᱠᱮᱜᱼᱟ ᱰᱤᱰᱷᱟᱹᱲᱤ ᱢᱟᱲᱟᱝ ᱤᱧ ᱡᱚᱢᱟ, ᱛᱟᱨᱯᱚᱨᱮ ᱤᱧ ᱟᱲᱟᱜ ᱤᱧ ᱥᱤᱫᱟ᱾ ᱱᱩᱠᱩ ᱨᱮᱱᱟᱜ ᱰᱤᱰᱷᱟᱹᱲᱤ᱾ ᱟᱨ ᱫᱚ ᱛᱤᱱᱟᱹᱜ ᱰᱷᱮᱨᱮᱢ ᱧᱟᱢ ᱠᱮᱜᱼᱟ? ᱱᱮᱛᱟᱨ ᱢᱟᱧ ᱧᱟᱢ ᱟᱠᱟᱫ, ᱵᱮᱥᱤ ᱫᱟᱲᱮᱭᱟᱜ ᱠᱟᱱᱟ᱾ ᱦᱩᱭ ᱟᱠᱟᱱ ᱫᱚ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱟᱦᱟᱜ, ᱱᱚᱜᱼᱚ ᱱᱟ ᱛᱮᱜᱮ ᱱᱟᱦᱟᱜ ᱥᱤᱫ ᱦᱩᱭᱩᱜ ᱠᱟᱱᱟ ᱱᱟᱦᱟᱜ᱾ ᱟᱨ ᱱᱤᱛᱚᱜ ᱫᱚ ᱱᱟᱦᱟᱜ ᱵᱤᱞᱟᱹᱛᱤ ᱠᱚ ᱜᱚᱫ ᱦᱩᱭᱩᱜ ᱠᱟᱱᱟ ᱱᱟᱦᱟᱜ᱾ ᱱᱚᱜᱼᱚᱭ ᱛᱟᱨᱟ ᱫᱮᱥᱤ ᱵᱤᱞᱟᱹᱛᱤ ᱠᱟᱱᱟ ᱱᱚᱣᱟ ᱫᱚ, ᱦᱟᱭᱵᱨᱤᱰ ᱫᱚ ᱵᱟᱝ ᱠᱟᱱᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱛᱮᱦᱮᱧ ᱥᱮᱛᱟᱜ ᱨᱮᱱᱟᱝ ᱪᱟᱭ ᱱᱚᱰᱮ ᱠᱚᱨᱟᱣ ᱦᱩᱭ ᱠᱟᱱᱟ᱾ ᱱᱚᱣᱟ ᱫᱚ ᱮᱠᱪᱩᱭᱮᱞᱤ ᱥᱩᱜᱟᱨ ᱵᱟᱞᱟ ᱪᱟᱭ ᱠᱟᱱᱟ, ᱟᱨ ᱱᱚᱣᱟ ᱫᱚ ᱦᱩᱭᱩᱜ ᱠᱟᱱᱟ ᱱᱟᱦᱟᱜ ᱥᱩᱜᱟᱨ ᱯᱷᱨᱤ ᱵᱟᱞᱟ᱾ ᱥᱳ ᱱᱤᱛᱚᱜ ᱱᱟᱦᱟᱜ ᱵᱟᱵᱟ ᱛᱟᱞᱮ ᱵᱟᱭ ᱧᱩᱭᱟ ᱥᱮ, ᱮᱱᱠᱷᱟᱱ ᱫᱚ ᱱᱚᱣᱟ ᱫᱚ ᱥᱩᱜᱟᱨ ᱯᱷᱨᱤ ᱵᱟᱞᱟ ᱵᱮᱱᱟᱣ ᱦᱩᱭ ᱠᱟᱱᱟ᱾ ᱨᱮᱰ ᱪᱟᱭ ᱠᱟᱱᱟ ᱱᱚᱣᱟ ᱫᱚ, ᱨᱮᱰ ᱪᱟᱭ᱾ ᱱᱚᱛᱮ ᱨᱮ ᱦᱟᱥᱵᱮᱱᱰ ᱛᱟᱹᱠᱤᱱ ᱱᱟᱦᱟᱜ ᱪᱟ ᱠᱤᱱ ᱧᱩ ᱠᱟᱱᱟ, ᱟᱨ ᱩᱱᱤ ᱫᱚ ᱩᱠᱩ ᱟᱠᱟᱱᱟᱭ ᱰᱟᱭᱱᱤᱝ ᱴᱮᱵᱩᱞ ᱞᱟᱛᱟᱨ ᱨᱮ, ᱚᱸᱰᱮ ᱠᱚ ᱩᱠᱩ ᱩᱠᱩ ᱠᱚ ᱮᱱᱮᱡ ᱡᱚᱝ ᱠᱟᱱᱟ᱾ ᱵᱟᱠᱚ ᱧᱮᱞ ᱧᱟᱢ ᱢᱮᱭᱟ ᱱᱟ, ᱦᱮᱸ ᱪᱮ? ᱟᱹᱰᱤ ᱩᱠᱩ ᱨᱮᱢ ᱩᱠᱩ ᱟᱠᱟᱱᱟ, ᱦᱮᱸ ᱪᱮ? ᱚᱠᱚᱭ ᱵᱟᱠᱚ ᱧᱮᱞ ᱧᱟᱢ ᱢᱮᱭᱟ᱾ ᱟᱹᱰᱤ, ᱵᱟᱠᱚ ᱧᱮᱞ ᱧᱟᱢ ᱫᱟᱲᱮᱭᱟᱢᱟ ᱢᱟ᱾ ᱟᱡ ᱫᱤᱫᱤ ᱛᱟᱹᱠᱤᱱ ᱠᱤᱱ ᱧᱟᱢᱮ ᱠᱟᱱᱟ ᱱᱟᱦᱟᱜ, ᱱᱩᱭ ᱩᱠᱩ ᱟᱠᱟᱱᱟ᱾ ᱱᱤᱛᱚᱜ ᱦᱚᱸ ᱪᱟᱞᱟᱣ ᱦᱩᱭᱩᱜ ᱠᱟᱱᱟ ᱱᱟᱦᱟᱜ ᱢᱩᱡ ᱟᱲᱟᱜ ᱥᱤᱫ᱾ ᱱᱚᱛᱮ ᱨᱮ ᱵᱟᱞᱮ ᱢᱟᱹᱭ ᱛᱟᱞᱮ ᱢᱮᱱᱟᱭᱟ ᱱᱟᱦᱟᱜ, ᱟᱨ ᱤᱧ ᱟᱨ ᱦᱟᱛᱚᱢ ᱫᱚ ᱛᱟᱞᱮ ᱢᱟᱲᱟᱝ ᱟᱠᱟᱱᱟ᱾ ᱱᱚᱣᱟ ᱰᱩᱝᱨᱤ ᱯᱮ ᱧᱮᱞ ᱫᱟᱲᱮᱭᱟᱜ ᱠᱷᱟᱱ, ᱱᱚᱣᱟ ᱰᱩᱝᱨᱤ ᱞᱟᱛᱟᱨ ᱥᱮᱫ ᱜᱮ ᱱᱟᱦᱟᱜ ᱪᱟᱞᱟᱣ ᱦᱩᱭᱩᱜᱼᱟ ᱱᱟᱦᱟᱜ ᱢᱩᱡ ᱟᱲᱟᱜ ᱥᱤᱫ᱾ ᱚᱱᱛᱮ ᱨᱮᱜᱮ ᱞᱮ ᱵᱟᱜᱟᱱ ᱟᱠᱟᱫᱼᱟ, ᱯᱟᱲ ᱟᱠᱟᱫᱼᱟ ᱞᱮ᱾ ᱱᱚᱛᱮ ᱨᱮ ᱛᱟᱞᱟ ᱵᱟᱵᱟ ᱢᱟᱲᱟᱝ ᱟᱠᱟᱱᱟᱭ ᱛᱟᱞᱮ᱾ ᱟᱨ ᱱᱤᱭᱟᱹ ᱱᱚᱛᱮᱱᱟᱜ ᱱᱟᱡᱟᱨᱟ ᱠᱚ ᱧᱮᱞ ᱫᱟᱲᱮᱭᱟᱜ ᱠᱟᱱᱟ ᱯᱮ, ᱪᱮᱫ ᱞᱮᱠᱟ ᱧᱮᱞᱚᱜ ᱠᱟᱱᱟ᱾ ᱯᱩᱨᱟᱹ ᱥᱩᱠᱷᱟᱹᱴ ᱜᱮ, ᱨᱚᱦᱚᱲ ᱜᱮ ᱡᱚᱛᱚᱣᱟᱜ ᱠᱟᱱᱟ᱾ ᱵᱟᱜᱟᱱ ᱠᱚ ᱛᱟᱞᱮ ᱦᱟᱸᱜ ᱱᱚᱜᱼᱚ ᱱᱚᱰᱮ ᱢᱤᱫᱴᱟᱝ ᱢᱮᱱᱟᱜᱼᱟ᱾ ᱱᱚᱜᱼᱚᱭ ᱛᱟᱨᱟ ᱱᱚᱰᱮ ᱫᱚ ᱵᱤᱞᱟᱹᱛᱤ ᱨᱚᱦᱚᱭ ᱠᱟᱱᱟ, ᱱᱚᱝᱠᱟᱛᱮ ᱜᱚᱴᱟ ᱵᱤᱞᱟᱹᱛᱤ᱾ ᱟᱨ ᱦᱟᱱᱛᱮ ᱰᱩᱝᱨᱤ ᱫᱷᱟᱨᱮ ᱥᱮᱫ ᱨᱮᱦᱚᱸ ᱢᱮᱱᱟᱜ ᱜᱮᱭᱟ, ᱵᱩᱨᱩ ᱫᱷᱟᱨᱮ ᱥᱮᱫ ᱨᱮ᱾ ᱚᱠᱟ ᱞᱮᱠᱟᱛᱮ ᱵᱟᱞᱮ? ᱚᱱᱠᱟᱛᱮ ᱜᱚᱴᱟ ᱨᱚᱦᱚᱭ ᱟᱠᱟᱱᱟ᱾ ᱟᱪᱪᱷᱟ, ᱟᱨᱚ ᱱᱚᱣᱟ ᱠᱚᱨᱮ ᱦᱚᱸ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ, ᱟᱨᱚ ᱦᱟᱱᱟ ᱟᱦᱟᱨ ᱫᱷᱟᱨᱮ ᱨᱮ ᱮᱴᱮᱫ ᱟᱠᱟᱱ ᱫᱚ ᱚᱱᱛᱮ ᱨᱮᱦᱚᱸ, ᱟᱨ ᱟᱦᱟᱨ ᱢᱟ ᱱᱚᱜᱼᱚᱭ ᱱᱚᱰᱮ ᱜᱮ ᱱᱟᱜ ᱧᱮᱞ ᱫᱟᱲᱮᱭᱟᱜ ᱠᱟᱱᱟ ᱯᱮ᱾ ᱛᱚ, ᱱᱚᱜᱼᱚ ᱱᱚᱝᱠᱟ ᱧᱮᱞᱚᱜ ᱠᱟᱱᱟ ᱠᱩᱢᱵᱟᱹ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱦᱩᱰᱤᱧ ᱦᱩᱰᱤᱧᱟᱜ ᱚᱲᱟᱜ, ᱠᱩᱢᱵᱟᱹ ᱚᱲᱟᱜ ᱠᱚ ᱢᱮᱱᱟ ᱟᱞᱮ ᱥᱮᱫ ᱫᱚ, ᱠᱩᱢᱵᱟᱹ᱾ ᱯᱮᱸᱭᱟᱡᱽ ᱟᱲᱟᱜ ᱠᱚ ᱨᱚᱦᱚᱭ ᱟᱠᱟᱱᱟ᱾ ᱟᱞᱮᱭᱟᱜ ᱯᱮᱸᱭᱟᱡᱽ ᱟᱲᱟᱜ ᱡᱚᱢ ᱦᱩᱭᱩᱜᱼᱟ ᱛᱮᱦᱮᱧ ᱱᱟᱜ, ᱤᱫᱤ ᱛᱚᱨᱟ ᱦᱩᱭᱩᱜᱼᱟ᱾ ᱠᱚᱸᱰᱷᱟ ᱯᱮ ᱧᱮᱞ ᱫᱟᱲᱮᱭᱟᱜ ᱠᱟᱱᱟ, ᱱᱚᱣᱟ ᱠᱚ ᱨᱚᱦᱚᱭ ᱟᱠᱟᱱᱟ ᱠᱚᱸᱰᱷᱟ ᱠᱚ᱾ ᱱᱚᱣᱟ ᱫᱚ ᱯᱟᱞᱮ ᱫᱚ ᱤᱭᱟᱹ ᱠᱟᱱᱟ, ᱠᱟᱹᱨᱩᱭᱞᱟ, ᱠᱟᱹᱨᱩᱭᱞᱟ ᱠᱚ, ᱜᱷᱟᱸᱜᱽᱨᱟ ᱠᱚ ᱨᱚᱦᱚᱭ ᱟᱠᱟᱱᱟ᱾ ᱟᱨ ᱦᱟᱱᱛᱮ ᱪᱮᱫ ᱠᱚ ᱨᱚᱦᱚᱭ ᱟᱠᱟᱱᱟ, ᱫᱮᱠᱷᱟᱣ ᱟᱯᱮᱭᱟ ᱱᱟᱦᱟᱜ᱾ ᱱᱚᱣᱟ ᱯᱟᱥᱴᱟ ᱨᱮᱦᱚᱸ ᱱᱟᱹᱨᱤᱱ ᱤᱭᱟᱹ ᱠᱟᱹᱨᱩᱭᱞᱟ᱾ ᱱᱚᱰᱮ ᱫᱚ ᱱᱟᱦᱟᱜ ᱯᱩᱨᱟᱹᱭ ᱟᱲᱟᱜ ᱠᱟᱱᱟ, ᱱᱚᱣᱟ ᱫᱚ ᱯᱩᱨᱟᱹᱭ ᱟᱲᱟᱜ, ᱱᱚᱛᱮ ᱫᱚ ᱯᱮᱸᱭᱟᱡᱽ ᱟᱲᱟᱜ᱾ ᱪᱮᱫ ᱵᱟ? ᱚ᱾ ᱪᱮᱫ? ᱯᱮᱸᱭᱟᱡᱽ ᱢᱚᱴᱟ ᱟᱠᱟᱱᱟ? ᱮ, ᱛᱷᱟᱹᱞᱤ ᱠᱟᱱᱟ ᱯᱟᱞᱮ ᱢᱟ᱾ ᱦᱮᱸ᱾ ᱫᱚ ᱜᱷᱟᱸᱜᱽᱨᱟ, ᱜᱷᱟᱸᱜᱽᱨᱟ ᱨᱚᱦᱚᱭ ᱟᱠᱟᱱᱟ᱾ ᱱᱚᱣᱟ ᱜᱚᱰᱟ ᱨᱮᱫᱚ ᱜᱷᱟᱸᱜᱽᱨᱟ ᱟᱨ ᱱᱚᱛᱮ ᱫᱷᱚᱱᱤᱭᱟᱹ ᱯᱚᱛᱨᱚ ᱠᱚᱠᱚ ᱮᱨ ᱟᱠᱟᱜᱼᱟ᱾ ᱛᱚ ᱵᱤᱞᱟᱹᱛᱤ᱾ ᱱᱚᱰᱮ ᱫᱚ ᱛᱟᱞᱮ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱠᱟᱹᱨᱩᱭᱞᱟ ᱠᱟᱱᱟ ᱱᱟᱦᱟᱜ᱾ ᱱᱚᱣᱟ ᱫᱚ ᱱᱤᱛᱚᱜ ᱚᱢᱚᱱ ᱤᱫᱤᱜ ᱠᱟᱱᱟ ᱱᱟᱦᱟᱜ, ᱱᱟᱹᱲᱤ ᱤᱫᱤᱜ ᱠᱟᱱᱟ ᱵᱟᱹᱭ ᱵᱟᱹᱭ ᱛᱮ᱾ ᱛᱚ ᱵᱟᱹᱭ ᱵᱟᱹᱭ ᱛᱮ ᱱᱟᱦᱟᱜ ᱱᱤᱛᱚᱜ ᱡᱷᱟᱴᱟ ᱦᱚᱸ ᱱᱟᱦᱟᱜ ᱵᱤᱫ ᱦᱩᱭᱩᱜᱼᱟ᱾ ᱯᱩᱨᱟᱹ ᱰᱩᱝᱨᱤ ᱫᱷᱟᱨᱮ ᱦᱮᱡ ᱮᱱᱟᱞᱮ᱾ ᱟᱨ ᱱᱚᱰᱮ ᱵᱟᱱᱟ ᱥᱚᱠᱛᱚ ᱠᱚ ᱦᱤᱡᱩᱜᱼᱟ᱾ ᱟᱨ ᱦᱩᱰᱤᱧ ᱵᱟᱵᱟ ᱠᱚ ᱜᱮᱨ ᱞᱮᱫᱮᱭᱟ ᱛᱟᱦᱮᱸ ᱫᱚ ᱱᱚᱛᱮ ᱨᱮᱜᱮ᱾ ᱮ ᱵᱟ, ᱚᱠᱟ ᱥᱮᱫ ᱨᱮ ᱵᱟᱵᱟ ᱠᱚ ᱜᱮᱨ ᱞᱮᱫᱮᱭᱟ ᱵᱟᱱᱟ? ᱦᱟᱱᱟ ᱯᱟᱥᱴᱟ, ᱰᱩᱝᱨᱤ ᱦᱟᱱᱟ ᱯᱟᱥᱴᱟ ᱨᱮ ᱯᱩᱨᱟᱹ ᱠᱚ ᱜᱮᱨ ᱠᱮᱫᱮᱭᱟ ᱠᱚ ᱛᱟᱞᱮ᱾ ᱦᱚᱥᱯᱤᱴᱟᱞ ᱠᱚᱞᱮ ᱤᱫᱤ ᱠᱮᱫᱮᱭᱟ ᱯᱩᱨᱟᱹ ᱞᱟᱛᱚᱣᱟᱜ ᱟᱛᱮ᱾ ᱱᱚᱣᱟ ᱜᱚᱰᱟ ᱨᱮᱫᱚ ᱵᱤᱞᱟᱹᱛᱤ ᱞᱟᱜᱟᱣ ᱟᱠᱟᱱᱟ᱾ ᱛᱟᱞᱮ ᱫᱚ ᱪᱮᱠᱟ ᱠᱟᱵᱟ ᱠᱩᱵᱩ ᱵᱟᱲᱟᱭ ᱠᱟᱱᱟ, ᱦᱟᱹᱱᱤ ᱦᱟᱱᱛᱮ ᱨᱮᱯᱮ ᱧᱮᱞ ᱫᱟᱲᱮᱭᱟᱭ ᱠᱟᱱᱟ᱾ ᱪᱮᱫ ᱱᱩᱭ ᱫᱚ ᱦᱟᱱᱮ ᱰᱩᱝᱨᱤ ᱫᱷᱟᱨᱮ ᱨᱮ ᱪᱮ ᱢᱩᱸᱡ ᱟᱲᱟᱜ ᱫᱚ ᱤᱥᱤᱫᱮᱭᱟ ᱦᱟᱛᱚᱢ᱾ ᱟᱨ ᱱᱚᱣᱟ ᱫᱚ ᱵᱚᱸᱜᱟ ᱢᱟᱞᱦᱟᱱ ᱠᱟᱱᱟ ᱱᱟᱦᱟᱜ, ᱵᱚᱸᱜᱟ ᱢᱟᱞᱦᱟᱱ ᱨᱚᱦᱚᱭ ᱟᱠᱟᱱᱟ, ᱧᱮᱞ ᱫᱟᱲᱮᱭᱟᱜ ᱠᱟᱱᱟ ᱯᱮ, ᱦᱩᱰᱤᱧ ᱦᱩᱰᱤᱧ ᱫᱷᱟᱨᱟ ᱜᱮᱭᱟ ᱱᱟᱦᱟᱜ ᱫᱟᱨᱮ᱾ ᱵᱤᱞᱟᱹᱛᱤ ᱱᱚᱰᱮ ᱦᱚᱸ ᱨᱚᱦᱚᱭ ᱟᱠᱟᱱᱟ, ᱵᱤᱞᱟᱹᱛᱤ᱾ ᱦᱮᱸ? ᱱᱚᱣᱟ ᱵᱤᱞᱟᱹᱛᱤ? ᱟᱨ ᱱᱟᱣᱟ ᱫᱚ ᱵᱤᱞᱤᱜ ᱠᱟᱱᱟ᱾ ᱦᱩᱲᱩ ᱠᱟᱱᱟ ᱚᱱᱟ ᱫᱚ? ᱧᱩᱨᱟᱜ ᱜᱮ ᱚᱢᱚᱱ ᱨᱩᱣᱟᱹᱲ ᱠᱟᱱᱟ ᱥᱮ ᱪᱮᱫ ᱟᱫᱚ? ᱟᱵᱚᱣᱟᱜ ᱵᱤᱞᱟᱹᱛᱤ᱾ ᱤᱫᱤ ᱛᱚᱨᱟᱭᱟᱞᱮ ᱛᱚᱵᱮ ᱫᱚ ᱱᱚᱣᱟ᱾ ᱦᱳᱭ᱾ ᱦᱟᱛᱚᱢ, ᱟᱢ ᱫᱚ ᱚᱠᱟᱨᱮᱢ ᱥᱤᱫᱮᱜᱼᱟ ᱢᱩᱸᱡ ᱫᱚ, ᱰᱩᱝᱨᱤ ᱫᱷᱟᱨᱮ? ᱮ ᱢᱟ, ᱱᱩᱭ ᱫᱚ ᱤᱥᱠᱤᱨ ᱫᱷᱤᱨᱤ ᱧᱟᱢ ᱟᱹᱜᱩᱭᱮᱜᱼᱟᱭ᱾ ᱢᱩᱸᱡ ᱟᱲᱟᱜ ᱥᱤᱫ ᱮ ᱦᱮᱡ ᱟᱠᱟᱱᱟ, ᱤᱥᱠᱤᱨ ᱫᱷᱤᱨᱤ᱾ ᱚ ᱦᱚᱸ᱾ ᱱᱚᱰᱮ ᱫᱚ ᱵᱮᱸᱜᱟᱲ᱾ ᱩᱠᱩᱨᱤᱡ ᱤᱥᱠᱤᱨ ᱫᱷᱤᱨᱤ ᱫᱟᱢ, ᱢᱟᱥᱮ ᱫᱮᱠᱷᱟᱣ ᱢᱮ᱾ ᱵᱟᱵᱟ ᱨᱮ, ᱤᱥᱠᱤᱨ ᱩᱱᱟᱹᱜ ᱪᱮᱦᱨᱟ᱾ ᱪᱮᱛᱟᱱ ᱨᱮ ᱡᱟᱹᱜᱤ᱾ ᱟᱫᱚ ᱥᱮᱸᱫᱽᱨᱟ ᱞᱮᱫ ᱮᱱᱟ᱾ ᱤᱧ ᱫᱚ ᱡᱟᱹᱜᱤ ᱟᱠᱟᱫᱼᱟ ᱱᱟ᱾ ᱤᱧ ᱧᱮᱞᱮᱫ ᱦᱟᱱᱮ ᱦᱟᱱᱠᱟᱛᱮ ᱜᱚᱴᱟ ᱱᱚᱣᱟ ᱪᱟᱥᱟᱜ ᱜᱮ᱾ ᱦᱟᱸᱰᱮᱧ ᱡᱚᱢ ᱠᱮᱜᱼᱟ, ᱦᱟᱸᱰᱮᱧ ᱫᱩᱲᱩᱵᱼᱟ, ᱰᱤᱰᱷᱟᱹᱣᱲᱤᱧ ᱨᱩᱠᱩ ᱠᱮᱜᱼᱟ, ᱚᱱᱟᱧ ᱡᱚᱢ ᱠᱮᱜᱼᱟ᱾ ᱢᱟᱥᱮ ᱮᱠᱞᱟ ᱛᱮᱜᱮ ᱰᱤᱰᱷᱟᱹᱣᱲᱤ ᱨᱩᱠᱩ ᱜᱚᱫ ᱠᱮᱜᱼᱟ᱾ ᱰᱤᱰᱷᱟᱹᱣᱲᱤ᱾ ᱩᱱᱟᱹᱜ ᱢᱮᱱᱟᱜᱼᱟ ᱰᱤᱰᱷᱟᱹᱣᱲᱤ᱾ ᱦᱚᱸ᱾ ᱫᱮᱞᱟ ᱵᱚᱱ ᱤᱭᱟᱹᱭᱟ ᱛᱚᱵᱮ, ᱨᱩᱠᱩᱭᱟ᱾ ᱨᱩᱠᱩᱭᱟᱵᱚ᱾ ᱟᱲᱟᱜ ᱵᱚᱱ ᱧᱮᱞ ᱞᱮᱜᱮ ᱚᱠᱟ ᱠᱚᱨᱮ ᱵᱚᱱ ᱢᱟ ᱟᱢ ᱡᱟᱹᱜᱤ ᱦᱟᱛᱟᱲ ᱢᱮ᱾ ᱤᱧ ᱫᱚ ᱵᱟᱹᱧ ᱡᱟᱹᱜᱤ ᱟᱠᱟᱫᱼᱟ᱾ ᱮ ᱵᱟᱞᱮ ᱪᱤᱠᱟᱹᱭᱮᱱᱟ ᱤᱭᱟᱹ? ᱱᱚᱝᱠᱟ ᱜᱮ ᱦᱟᱹᱥᱩ ᱦᱟᱹᱥᱩ ᱜᱤᱧ ᱵᱩᱡᱷᱟᱹᱣ ᱠᱮᱫᱟ᱾ ᱡᱟᱹᱱᱩᱢ ᱮᱱᱟᱢ ᱪᱮ ᱯᱟᱪᱷᱮ ᱚᱠᱟ ᱠᱚ? ᱚᱠᱟ ᱠᱚ ᱤᱭᱟᱹ ᱟᱲᱟᱜ ᱟᱠᱟᱫ ᱞᱮᱱᱟ ᱮᱱᱛᱮ ᱢᱟ᱾ ᱦᱮᱞᱳ, ᱡᱚᱛᱚ ᱠᱚᱜᱮ ᱡᱚᱦᱟᱨ ᱟᱨ ᱢᱤᱫ ᱫᱷᱟᱣ ᱟᱹᱞᱤᱧᱟᱜ ᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 15 ᱢᱟᱨᱪ ᱠᱟᱱᱟ ᱱᱟᱦᱟᱜ, ᱟᱨ ᱱᱤᱛᱚᱝ ᱦᱮᱡ ᱥᱮᱴᱮᱨ ᱦᱩᱭ ᱟᱠᱟᱱᱟ᱾ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱ ᱜᱮᱭᱟ ᱱᱟᱦᱟᱜ ᱟᱞᱮᱭᱟᱜ ᱵᱟᱜᱟᱱ ᱛᱮ᱾ ᱟᱨ ᱱᱚᱰᱮ ᱵᱮᱸᱜᱟᱲ ᱠᱚ ᱵᱤᱞᱟᱹᱛᱤ ᱠᱚᱞᱮ ᱨᱚᱦᱚᱭ ᱟᱠᱟᱫᱼᱟ᱾ ᱥᱚ ᱚᱸᱰᱮ ᱧᱮᱧᱮᱞ ᱱᱟᱦᱟᱜ ᱦᱮᱡ ᱦᱩᱭ ᱟᱠᱟᱱᱟ᱾ ᱟᱨ ᱥᱯᱮᱥᱟᱞ ᱫᱚ ᱱᱟᱦᱟᱜ ᱢᱩᱸᱡ ᱟᱲᱟᱜ ᱥᱤᱫ ᱞᱮ ᱦᱮᱡ ᱟᱠᱟᱱᱟ᱾ ᱱᱚᱰᱮ ᱟᱞᱮᱭᱟᱜ ᱵᱟᱜᱟᱱ ᱨᱮ ᱩᱱᱟᱹᱜ ᱥᱚᱠᱛᱚ ᱢᱩᱸᱡ ᱟᱲᱟᱜ ᱟᱠᱟᱱᱟ, ᱟᱨ ᱟᱯᱮ ᱦᱚᱸᱧ ᱫᱮᱠᱷᱟᱣ ᱯᱮᱭᱟ ᱪᱮᱫ ᱞᱮᱠᱟᱱᱟᱜ ᱢᱩᱸᱡ ᱟᱲᱟᱜ, ᱚᱠᱚᱭ ᱠᱚ ᱵᱟᱯᱮ ᱧᱮᱞ ᱟᱠᱟᱫ ᱠᱷᱟᱱ᱾ ᱟᱨ ᱟᱞᱮ ᱥᱮᱫ ᱫᱚ ᱢᱩᱸᱡ ᱟᱲᱟᱜ ᱠᱚ ᱢᱮᱱᱟ, ᱟᱨ ᱚᱠᱟ ᱥᱮᱫ ᱫᱚ ᱮᱴᱟᱜ ᱟᱲᱟᱜ ᱦᱚᱸᱠᱚ ᱢᱮᱱ ᱜᱮᱭᱟ᱾ ᱚᱱᱟ ᱫᱚ ᱫᱮᱠᱷᱟᱣ ᱟᱯᱮᱭᱟᱹᱧ ᱚᱱᱟ ᱟᱲᱟᱜ ᱨᱮᱱᱟᱜ ᱧᱩᱛᱩᱢ, ᱟᱯᱮ ᱥᱮᱫ ᱪᱮᱫ ᱠᱚ ᱢᱮᱱᱟ ᱚᱱᱟ ᱦᱚᱸ ᱞᱟᱹᱭ ᱛᱚᱨᱟ ᱠᱟᱜ ᱯᱮ ᱱᱟᱜ ᱛᱟᱵᱚ᱾ ᱛᱚ ᱱᱚᱛᱮ ᱥᱟᱜᱚ ᱠᱚ ᱢᱮᱱᱟ ᱩᱲᱤᱭᱟᱹ ᱛᱮ᱾ ᱦᱳᱭ, ᱟᱞᱮ ᱥᱮᱫ ᱫᱚ ᱩᱲᱤᱭᱟᱹ ᱛᱮᱫᱚ ᱯᱤᱢᱯᱩᱲᱤ ᱥᱟᱜᱚ ᱠᱚ ᱢᱮᱱᱟ᱾ ᱟᱨ ᱟᱯᱮ ᱥᱮᱫ ᱪᱮᱫ ᱠᱚᱠᱚ ᱢᱮᱱᱟ ᱞᱟᱹᱭ ᱯᱮ ᱱᱟᱜ ᱛᱟᱵᱚᱱ᱾ ᱱᱚᱰᱮ ᱰᱩᱝᱨᱤ ᱫᱷᱟᱨᱮ ᱨᱮ ᱟᱞᱮᱭᱟᱜ ᱵᱟᱜᱟᱱ ᱯᱩᱨᱟᱹ ᱱᱚᱛᱮ ᱵᱟᱱᱟ ᱠᱚᱠᱚ ᱦᱤᱡᱩᱜ ᱜᱮᱭᱟ ᱱᱚᱛᱮ᱾ ᱱᱮᱛᱟᱨ ᱫᱚ ᱵᱟᱠᱚ ᱦᱤᱡᱩᱜ ᱠᱟᱱᱟ ᱪᱮ ᱵᱟᱝᱟ? ᱦᱤᱡᱩᱜ ᱠᱟᱱ ᱜᱮᱭᱟ ᱠᱚ, ᱱᱮᱛᱟᱨ ᱫᱤᱱ ᱫᱚ ᱵᱟᱠᱚ ᱦᱤᱡᱩᱜᱼᱟ, ᱚᱱᱟ ᱰᱤᱰᱷᱟᱹᱲᱤ ᱠᱚ ᱵᱤᱞᱤ ᱡᱚᱠᱷᱚᱱ᱾ ᱱᱮᱛᱟᱨ ᱫᱤᱱ ᱜᱮ᱾ ᱚ, ᱰᱤᱰᱷᱟᱹᱲᱤ, ᱦᱳᱭ, ᱱᱮᱛᱟᱨ ᱫᱚ ᱰᱤᱰᱷᱟᱹᱲᱤ ᱵᱤᱞᱤ ᱠᱟᱱ ᱜᱮᱭᱟ, ᱦᱳᱭ, ᱱᱮᱛᱟᱨ ᱫᱤᱱ ᱜᱮᱠᱚ ᱦᱤᱡᱩᱜᱼᱟ᱾ ᱛᱚ ᱫᱮᱠᱷᱟᱣ ᱯᱮᱭᱟᱞᱤᱧ, ᱫᱮᱞᱟ, ᱢᱩᱸᱡ ᱟᱲᱟᱜ ᱦᱟᱛᱚᱢ ᱫᱚ ᱥᱤᱥᱤᱜ ᱠᱟᱱᱟ ᱛᱟᱞᱮ ᱯᱩᱨᱟᱹ᱾ ᱟᱨ ᱜᱟᱛᱮ ᱠᱚ, ᱟᱯᱮᱧ ᱫᱮᱠᱷᱟᱣ ᱟᱯᱮ ᱠᱟᱱᱟ ᱱᱟᱦᱟᱜ ᱟᱞᱮ ᱥᱮᱫ ᱢᱟᱱᱮ ᱢᱩᱸᱡ ᱟᱲᱟᱜ ᱪᱮᱫ ᱞᱮᱠᱟᱱᱟ᱾ ᱛᱚ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟᱱᱟᱜ ᱢᱩᱸᱡ ᱟᱲᱟᱜ ᱱᱚᱰᱮ ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱫᱚ ᱱᱟᱦᱟᱜ ᱡᱚᱛᱚ ᱱᱚᱝᱠᱟ ᱴᱮᱸᱜᱚᱡ, ᱱᱚᱣᱟ ᱞᱮ ᱴᱮᱸᱜᱚᱡᱟᱞᱮ ᱟᱨ ᱞᱮ ᱜᱮᱫᱟᱞᱮ, ᱟᱨ ᱜᱮᱫ ᱦᱚᱸᱠᱚ ᱜᱮᱫᱟ, ᱵᱟᱠᱚ ᱜᱮᱫ ᱦᱚᱸ ᱵᱟᱠᱚ ᱜᱮᱫ ᱜᱮᱭᱟ᱾ ᱛᱚ ᱱᱚᱝᱠᱟ ᱦᱚᱸᱯᱮ ᱩᱛᱩ ᱫᱟᱲᱮᱭᱟᱜ ᱜᱮᱭᱟ, ᱱᱚᱣᱟ ᱵᱟᱪᱷᱟ ᱠᱟᱛᱮᱫ, ᱟᱹᱨᱩᱵ ᱥᱟᱯᱷᱟ ᱠᱟᱛᱮᱫ᱾ ᱛᱚ ᱱᱚᱜᱼᱚᱭ ᱱᱚᱝᱠᱟᱱᱟᱜ ᱛᱟᱞᱮ ᱱᱚᱛᱮᱱᱟᱜ ᱢᱩᱸᱡ ᱟᱲᱟᱜ ᱫᱚ᱾ ᱛᱚ ᱟᱹᱰᱤ ᱢᱟᱱᱮ ᱵᱮᱥᱟ ᱱᱚᱣᱟ ᱡᱚᱢ, ᱱᱚᱣᱟ ᱢᱩᱸᱡ ᱟᱲᱟᱜ ᱡᱚᱢ᱾ ᱰᱟᱭᱟᱵᱮᱴᱤᱥ ᱠᱚ ᱪᱟᱵᱟᱜᱼᱟ᱾ ᱟᱨ ᱪᱮᱫ ᱵᱟ? ᱠᱤᱰᱱᱤ ᱠᱚ᱾ ᱦᱳᱭ, ᱠᱤᱰᱱᱤ ᱵᱮᱢᱟᱨᱤ ᱠᱚ ᱪᱟᱵᱟᱜᱼᱟ ᱱᱚᱣᱟ ᱡᱚᱢ᱾ ᱚᱱᱟ ᱠᱷᱟᱹᱛᱤᱨ ᱡᱟᱹᱥᱛᱤ ᱢᱟᱱᱮ ᱟᱹᱛᱩ ᱫᱤᱥᱚᱢ ᱦᱚᱲ ᱠᱚᱫᱚ ᱢᱟᱱᱮ ᱠᱤᱰᱱᱤ ᱵᱮᱢᱟᱨ ᱠᱚᱫᱚ ᱵᱟᱭ ᱧᱟᱢ ᱵᱟᱲᱟ ᱠᱚᱣᱟ᱾ ᱱᱮᱛᱟᱨ ᱫᱚ ᱦᱟᱺᱰᱤ ᱯᱟᱹᱨᱣᱟᱹ ᱠᱚᱠᱚ ᱧᱩᱭᱮᱫ ᱫᱚ, ᱚᱱᱟ ᱠᱷᱟᱹᱛᱤᱨ ᱠᱚ ᱧᱟᱢᱮᱫ ᱠᱚᱣᱟ, ᱵᱟᱝᱠᱷᱟᱱ ᱫᱚ ᱢᱟᱲᱟᱝ ᱥᱮᱫᱟᱭ ᱫᱚ ᱠᱤᱰᱱᱤ ᱵᱮᱢᱟᱨ ᱠᱚᱫᱚ ᱵᱟᱭ ᱛᱟᱦᱮᱸ ᱠᱟᱱᱟ, ᱵᱟᱪᱮ ᱵᱟ? ᱤᱧ ᱢᱟ ᱵᱟᱹᱧ ᱧᱮᱞ ᱧᱟᱢᱮᱫ ᱟᱲᱟᱜ ᱜᱮ ᱵᱟᱞᱮ ᱢᱟ᱾ ᱩᱰᱟᱹᱜ ᱢᱮᱱᱟᱜᱼᱟ? ᱤᱧ ᱦᱚᱸ ᱵᱟᱹᱧ ᱧᱮᱞ ᱧᱟᱢᱮᱫ, ᱵᱷᱟᱹᱭ, ᱵᱤᱥᱥᱟᱥ ᱠᱚᱨᱚ᱾ ᱱᱚᱜᱼᱚᱭ ᱱᱚᱣᱟ ᱠᱚ ᱪᱮ ᱵᱟᱞᱮ, ᱱᱚᱜᱼᱚᱭ ᱱᱚᱰᱮ ᱢᱮᱱᱟᱜᱼᱟ᱾ ᱟᱨ ᱡᱷᱩᱞᱟᱹ ᱛᱟᱞᱮ ᱧᱮᱞᱮᱫᱼᱟ ᱯᱮ, ᱩᱱᱟᱹᱜ ᱢᱟᱨᱟᱝ ᱡᱷᱩᱞᱟᱹ ᱞᱮ ᱟᱹᱜᱩ ᱟᱠᱟᱫᱼᱟ᱾ ᱱᱚᱣᱟ 10-20 ᱠᱤᱞᱳ ᱜᱟᱱ ᱥᱟᱦᱚᱵᱼᱟ᱾ ᱟᱨ ᱫᱚ ᱟᱢ ᱛᱤᱱᱟᱹᱜ ᱰᱷᱮᱨᱮᱢ ᱧᱟᱢ ᱠᱮᱜᱼᱟ? ᱪᱮᱛᱟᱱ ᱤᱧ ᱧᱟᱢ ᱟᱠᱟᱫ, ᱦᱤᱸᱥᱤᱫ ᱫᱟᱲᱮᱭᱟᱜ ᱠᱟᱱᱟ᱾ ᱪᱷᱩᱨᱤ ᱵᱟᱠᱷᱟᱱ ᱫᱚ᱾ ᱪᱷᱩᱨᱤᱧ ᱮᱢ ᱟᱠᱟᱫᱮᱭᱟ ᱦᱟᱛᱚᱢ, ᱪᱷᱩᱨᱤ ᱰᱷᱮᱨ ᱫᱷᱟᱨᱟ ᱥᱤᱫ ᱢᱟᱭ᱾ ᱟᱫᱚ ᱪᱷᱩᱨᱤ ᱱᱤᱛᱚᱜ ᱤᱧ ᱠᱚᱭ ᱟᱠᱟᱫ ᱦᱟᱯᱮ, ᱚᱱᱟ ᱦᱚᱸ ᱪᱮᱫ ᱞᱮᱠᱟᱧ ᱪᱷᱩᱨᱤᱭᱮᱫᱼᱟ᱾ ᱟᱹᱰᱤ ᱱᱚᱜᱼᱚ ᱱᱚᱝᱠᱟ, ᱦᱮᱸ ᱡᱮ? ᱦᱮᱸ᱾ ᱱᱚᱜᱼᱚ ᱱᱚᱝᱠᱟ ᱠᱚ ᱜᱮᱫᱟ᱾ ᱦᱳᱭ᱾ ᱚᱱᱮ ᱚᱱᱠᱟ᱾ ᱤᱧ ᱫᱩᱧ ᱛᱩᱫᱮᱜᱼᱟ᱾ ᱦᱳᱭ, ᱛᱩᱫ ᱢᱮ, ᱛᱩᱫ ᱦᱚᱸ ᱜᱟᱱᱚᱜ, ᱛᱩᱫ ᱫᱟᱲᱮᱭᱟᱜ ᱠᱷᱟᱱ ᱢᱟ ᱛᱩᱫ ᱢᱮ᱾ ᱛᱩᱫ ᱫᱚ ᱛᱤᱱᱟᱹᱜ ᱦᱚᱸ ᱵᱟᱢ ᱧᱟᱢ ᱫᱚ, ᱱᱚᱝᱠᱟ ᱜᱮ ᱜᱮᱫ ᱢᱮ᱾ ᱚᱱᱟ ᱢᱟᱱᱮ ᱤᱭᱟᱹ ᱟᱹᱜᱩᱭᱮᱫᱼᱟᱭ᱾ ᱪᱷᱩᱨᱤ? ᱪᱷᱩᱨᱤ᱾ ᱪᱮᱫ ᱞᱮᱠᱟ ᱜᱮᱫ? ᱚᱱᱮ ᱚᱱᱠᱟ ᱜᱮᱫ᱾ ᱟᱫᱚ ᱪᱮᱫ ᱞᱮᱠᱟ ᱨᱮᱢ ᱴᱷᱤᱠᱟᱹᱭᱟ ᱚᱸᱰᱮ ᱢᱮᱱᱟᱜᱼᱟ ᱤᱭᱟᱹ? ᱪᱮᱫ? ᱨᱮᱦᱮᱫ᱾ ᱚᱱᱟ ᱪᱮᱫ ᱮᱢ ᱴᱷᱤᱠᱟᱹᱭᱟ? ᱤᱧ ᱢᱟ ᱵᱟᱹᱧ ᱴᱷᱤᱠᱟᱹ ᱫᱟᱲᱮᱭᱟᱜ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱟᱦᱟᱜ, ᱱᱚᱜᱼᱚ ᱱᱟ ᱛᱮᱜᱮ ᱱᱟᱦᱟᱜ ᱥᱤᱫ ᱦᱩᱭᱩᱜ ᱠᱟᱱᱟ ᱱᱟᱦᱟᱜ᱾ ᱟᱨ ᱱᱤᱛᱚᱝ ᱟᱫᱷᱟ ᱵᱟᱹᱫᱽ ᱞᱮ ᱥᱤᱫ ᱪᱟᱵᱟ ᱟᱠᱟᱫ ᱜᱮᱭᱟ ᱱᱟᱦᱟᱜ, ᱢᱟᱱᱮ ᱢᱮᱱᱟᱜ ᱜᱮᱭᱟ ᱚᱱᱠᱟ ᱫᱷᱟᱨᱮ ᱫᱷᱟᱨᱮ ᱛᱮ, ᱢᱟᱱᱮ ᱢᱤᱫᱴᱟᱝ ᱵᱟᱨᱭᱟ ᱞᱮ ᱥᱤᱫ ᱤᱫᱤᱭᱮᱫᱼᱟ ᱱᱟᱦᱟᱜ᱾ ᱟᱨ ᱱᱚᱣᱟ ᱛᱮ ᱱᱚᱜᱼᱚ ᱱᱚᱝᱠᱟ ᱦᱚᱴᱚᱨ ᱦᱩᱭᱩᱜ ᱠᱟᱱᱟ ᱱᱟᱦᱟᱜ, ᱟᱨ ᱱᱚᱝᱠᱟ ᱥᱟᱞᱟ ᱠᱟᱛᱮ ᱨᱟᱠᱟᱵ ᱦᱩᱭᱩᱜ ᱠᱟᱱᱟ, ᱧᱮᱞ ᱫᱟᱲᱮᱭᱟᱜ ᱠᱟᱱᱟ᱾ ᱥᱟᱞᱟ ᱵᱟᱪᱷᱟᱣ ᱧᱟᱢ ᱠᱟᱛᱮ ᱮᱱᱟᱝ ᱱᱚᱣᱟ ᱫᱚ ᱜᱟᱱᱚᱜ ᱠᱟᱱᱟ᱾ ᱟᱨ ᱪᱷᱩᱨᱤ ᱛᱮᱦᱚᱸ ᱠᱚ ᱴᱟᱰᱮᱭᱮᱜᱼᱟ, ᱟᱨ ᱱᱚᱣᱟ ᱢᱮᱲᱦᱮᱫ ᱛᱮᱦᱚᱸ ᱠᱩᱥᱤᱭᱟᱹᱣᱟᱜ, ᱱᱚᱣᱟ ᱫᱚ ᱤᱭᱟᱹ ᱯᱟᱲ ᱠᱚᱨᱮ ᱠᱚ ᱠᱩᱥᱤᱭᱟᱹ ᱵᱟᱲᱟᱭᱟ ᱫᱚ ᱵᱤᱞᱟᱹᱛᱤ ᱠᱚ᱾ ᱱᱚᱣᱟ ᱫᱚ ᱟᱞᱮᱭᱟᱜ ᱵᱟᱜᱟᱱ ᱤᱭᱟᱹ ᱵᱟᱹᱫᱽ ᱠᱟᱱᱟ ᱱᱚᱣᱟ ᱫᱚ᱾ ᱱᱚᱰᱮ ᱫᱚ ᱴᱤᱥᱤ ᱠᱚ ᱮᱨ, ᱪᱮᱫ ᱦᱟᱛᱟᱢ ᱮᱨ ᱞᱮᱱᱟ ᱱᱚᱰᱮ ᱫᱚ? ᱚ, ᱛᱩᱲᱤ ᱮᱨ ᱞᱮᱱᱟ ᱱᱚᱣᱟ ᱵᱟᱹᱫᱽ ᱨᱮᱫᱚ᱾ ᱟᱨ ᱠᱷᱚᱪᱟ ᱠᱟᱱᱟ ᱥᱚᱠᱛᱚ, ᱜᱚᱴᱟ ᱛᱤ ᱢᱟᱧ ᱠᱷᱚᱪᱟ ᱪᱟᱵᱟᱭᱮᱱᱟ᱾ ᱜᱚᱴᱟ ᱱᱚᱣᱟ ᱛᱤᱧ ᱦᱚᱴᱚᱨᱚᱜ ᱠᱟᱱᱟ, ᱱᱚᱣᱟ ᱤᱭᱟᱹ ᱟᱠᱟᱱ ᱫᱚ, ᱱᱚᱜᱼᱚᱭ ᱱᱚᱝᱠᱟ ᱱᱚᱣᱟ ᱠᱚ ᱜᱮᱫ ᱟᱠᱟᱫᱼᱟ ᱪᱮᱛᱟᱱ ᱪᱮᱛᱟᱱ ᱛᱮ᱾ ᱦᱮᱸ? ᱛᱤᱨᱤᱧ ᱠᱷᱚᱪᱟᱜ ᱠᱟᱱᱟ᱾ ᱟᱨ ᱦᱟᱛᱚᱢ ᱢᱟ ᱢᱮᱱᱮᱫ ᱤᱭᱟᱹ, ᱡᱚᱛᱟ ᱦᱚᱸ ᱵᱟᱝ ᱢᱮᱱᱮᱫ, ᱪᱷᱩᱨᱤ ᱦᱚᱸ ᱵᱟᱝ, ᱪᱮᱫ ᱦᱚᱸ ᱵᱟᱹᱪᱩᱜ ᱟᱹᱱᱤᱡ, ᱞᱟᱹᱭ ᱛᱮᱦᱚᱸ ᱵᱟᱭ ᱜᱟᱱᱚᱜᱼᱟ ᱢᱮᱱᱮᱫᱼᱟ᱾ ᱪᱮᱫ ᱦᱚᱸ ᱛᱟᱭ ᱵᱟᱹᱪᱩᱜ ᱟᱹᱱᱤᱡ ᱩᱱᱤᱭᱟᱜ, ᱤᱧ ᱮᱢᱟ ᱫᱮᱭᱟ ᱪᱷᱩᱨᱤ ᱢᱤᱫᱴᱟᱝ᱾ ᱟᱡ ᱫᱚ ᱚᱱᱠᱟ ᱜᱮ ᱦᱮᱡ ᱮᱱᱟ, ᱪᱮᱫ ᱦᱚᱸ ᱵᱟᱭ ᱟᱹᱜᱩ ᱛᱚᱨᱟ ᱞᱟᱜᱼᱟ᱾ ᱢᱟᱪᱮ ᱦᱟᱛᱚᱢ᱾ ᱟᱨ ᱥᱤᱥᱤᱨ ᱦᱮᱡ ᱟᱠᱟᱱᱟ, ᱦᱮᱡ ᱠᱟᱛᱮ ᱫᱚ ᱢᱮᱱᱮᱜᱼᱟ, "ᱟᱹᱵᱤᱱ ᱫᱚᱵᱤᱱ ᱥᱤᱫᱮᱜᱼᱟ ᱪᱷᱩᱨᱤ ᱟᱛᱮ, ᱤᱧ ᱫᱚ ᱵᱟᱝᱟ," ᱢᱮᱱᱮ, "ᱤᱧ ᱫᱚ ᱪᱮᱫ ᱦᱚᱸ ᱵᱟᱹᱪᱩᱜ ᱟᱹᱱᱤᱡ ᱛᱮ ᱞᱟᱹᱭ ᱛᱮᱦᱚᱸ ᱵᱟᱭ ᱜᱟᱱᱚᱜᱼᱟ," ᱢᱮᱱᱮᱜᱼᱟ᱾ ᱥᱤᱛᱩᱝ ᱮᱱᱟ ᱥᱮ ᱱᱤᱛᱚᱜ ᱩᱱᱟᱹᱜ ᱵᱟᱭ ᱧᱮᱞ ᱫᱷᱟᱨᱟᱜ ᱠᱟᱱᱟ᱾ 11ᱴᱟ ᱜᱟᱱ ᱵᱟᱡᱟᱜ ᱠᱟᱱᱟ ᱪᱮ ᱱᱤᱛᱚᱜ? ᱮᱱᱟᱝ ᱥᱮᱛᱟᱜ ᱨᱮ ᱠᱷᱟᱱ ᱦᱩᱱᱟᱹᱝᱚᱜ, ᱢᱟᱱᱮ ᱵᱟᱭ ᱥᱤᱛᱩᱝᱟ ᱥᱮ ᱡᱟᱹᱥᱛᱤ, ᱮᱱᱠᱷᱟᱱ ᱫᱚ ᱧᱮᱞ ᱧᱟᱢᱚᱜᱼᱟ᱾ ᱮᱱ ᱨᱮᱦᱚᱸ ᱡᱚᱢ ᱥᱟᱱᱟ ᱟᱠᱟᱫ ᱞᱮᱭᱟ, ᱢᱟᱱᱮ ᱞᱮ ᱥᱤᱫ ᱠᱟᱛᱮᱫ ᱜᱮᱞᱮ ᱪᱟᱞᱟᱜᱼᱟ ᱢᱤᱫ ᱟᱫᱷᱟ ᱵᱮᱜᱽ ᱨᱮ᱾ ᱦᱮᱸ ᱪᱮ ᱛᱚ? ᱢᱤᱫ ᱩᱛᱩ᱾ ᱟᱢ ᱫᱚᱢ ᱧᱟᱢ ᱠᱮᱜᱼᱟ᱾ ᱱᱮᱜᱼᱮ ᱱᱤᱱᱟᱹᱜ ᱦᱮᱸ ᱪᱮ ᱟᱹᱰᱤ ᱤᱭᱟᱹ ᱜᱮ ᱟᱢ ᱫᱚ ᱰᱷᱮᱨ ᱫᱷᱟᱨᱟ ᱜᱮᱢ ᱧᱟᱢ ᱠᱮᱜᱼᱟ᱾ ᱤᱧᱟᱹᱜ ᱫᱚ ᱢᱮᱱᱟᱜ, ᱤᱧᱟᱹᱜ ᱧᱮᱞ ᱢᱮ᱾ ᱤᱧᱟᱹᱜ ᱢᱟ ᱮᱱᱮ ᱤᱱᱟᱹᱜ ᱠᱟᱹᱴᱤᱡ ᱫᱷᱟᱨᱟ ᱜᱮ᱾ ᱦᱟᱱᱟ ᱦᱟᱱᱛᱮ ᱵᱟᱹᱫᱽ ᱠᱚᱨᱮ ᱢᱮᱱᱟᱜᱼᱟ ᱪᱮ ᱵᱟᱝ ᱦᱟᱱᱛᱮ? ᱦᱟᱱᱮ, ᱦᱟᱱᱮ, ᱦᱟᱱᱮ ᱠᱚᱨᱮ ᱢᱮᱱᱟᱜᱼᱟ᱾ ᱚ ᱦᱚᱸ᱾ ᱪᱟᱞᱟᱜ ᱟᱞᱟᱝ? ᱫᱮᱞᱟ ᱦᱟᱛᱚᱢ ᱞᱟᱝ ᱵᱟᱹᱜᱤᱭᱟᱭᱟ᱾ ᱚᱸᱰᱮ ᱢᱤᱫᱴᱷᱮᱱ ᱜᱮ ᱤᱭᱟᱹ ᱠᱟᱛᱮ ᱩᱱᱟᱹᱜ ᱫᱚ ᱧᱟᱢᱮᱜᱼᱟᱭ, ᱩᱱᱤ ᱥᱚᱠᱛᱚ ᱰᱷᱮᱨ ᱱᱟᱜ ᱥᱤᱫᱟ ᱩᱱᱤ ᱫᱚ᱾ ᱱᱚᱰᱮ ᱰᱤᱰᱷᱟᱹᱲᱤ ᱢᱮᱱᱟᱜᱼᱟ, ᱰᱤᱰᱷᱟᱹᱲᱤ ᱱᱟᱜ ᱞᱤᱧ ᱫᱮᱠᱷᱟᱣ ᱟᱯᱮᱭᱟ᱾ ᱱᱚᱰᱮ ᱨᱩᱠᱩ ᱠᱚᱣᱟᱞᱮ ᱠᱟᱹᱴᱤᱡ᱾ ᱥᱚᱠᱛᱚ ᱠᱚ ᱥᱤᱵᱤᱞᱟ ᱪᱮ ᱵᱟᱞᱮ? ᱱᱚᱰᱮ ᱧᱮᱞ ᱫᱟᱲᱮᱭᱟᱜ ᱠᱟᱱᱟ ᱯᱮ, ᱰᱤᱰᱷᱟᱹᱲᱤ ᱞᱚᱵ ᱜᱤᱧ ᱧᱮᱞ ᱠᱮᱫ ᱠᱚᱣᱟ, ᱯᱩᱨᱟᱹ ᱪᱮᱦᱨᱟ ᱠᱚ ᱵᱤᱞᱤ ᱟᱠᱟᱱᱟ ᱥᱮ᱾ ᱵᱷᱟᱵᱤ ᱠᱮᱜᱼᱟ ᱰᱤᱰᱷᱟᱹᱲᱤ ᱢᱟᱲᱟᱝ ᱤᱧ ᱡᱚᱢᱟ, ᱛᱟᱨᱯᱚᱨᱮ ᱤᱧ ᱟᱲᱟᱜ ᱤᱧ ᱥᱤᱫᱟ᱾ ᱧᱩᱨᱩᱜ ᱠᱟᱱᱟ ᱠᱚ᱾ ᱰᱤᱰᱷᱟᱹᱲᱤ ᱱᱩᱠᱩ ᱟᱹᱜᱩ ᱢᱮᱱᱟᱜ ᱛᱟᱭᱟ᱾ ᱱᱩᱠᱩ ᱨᱮᱱᱟᱜ ᱰᱤᱰᱷᱟᱹᱲᱤ, ᱟᱫᱚ ᱚᱛ ᱠᱚᱨᱮ ᱠᱚ ᱧᱩᱨ ᱟᱠᱟᱱᱟ, ᱩᱱᱠᱩ ᱱᱟᱜ ᱡᱚᱢ ᱦᱩᱭᱩᱜᱼᱟ᱾ ᱱᱩᱠᱩ ᱛᱤᱱᱟᱹᱜ ᱪᱮᱦᱨᱟ᱾ ᱱᱚᱣᱟ ᱵᱚᱨᱥᱚ ᱨᱮ ᱤᱧ ᱱᱚᱣᱟ ᱵᱚᱨᱥᱚ ᱨᱮ ᱱᱩᱠᱩ ᱱᱤᱛᱚᱜ ᱱᱟᱜ ᱤᱧ ᱡᱚᱢ ᱠᱚ ᱞᱟᱹᱜᱤᱫ ᱯᱷᱟᱥᱴ ᱴᱟᱭᱤᱢ᱾ ᱛᱚ ᱡᱚᱢ ᱜᱮ ᱞᱟᱜ ᱤᱧ ᱦᱟᱯᱮ ᱥᱮ᱾ ᱱᱚᱜᱼᱚᱭ ᱛᱟᱨᱟ ᱵᱤᱞᱟᱹᱛᱤ, ᱵᱤᱞᱟᱹᱛᱤ ᱢᱟᱥᱮ ᱱᱚᱣᱟ ᱵᱤᱞᱟᱹᱛᱤ ᱞᱮ ᱧᱮᱞ ᱠᱮᱜᱼᱟ, ᱰᱤᱰᱷᱟᱹᱲᱤ᱾ ᱟᱨ ᱟᱹᱰᱤ ᱵᱮᱥ ᱵᱩᱡᱷᱟᱹᱜ ᱠᱟᱱᱟ, ᱯᱩᱨᱟᱹ ᱨᱚᱦᱚᱲ ᱟᱠᱟᱱᱟ, ᱢᱟᱱᱮ ᱠᱟᱹᱴᱤᱡ ᱠᱟᱹᱴᱤᱡ ᱨᱚᱦᱚᱲ ᱟᱠᱟᱱᱟ, ᱟᱹᱰᱤ ᱵᱮᱥ ᱵᱩᱡᱷᱟᱹᱜ ᱠᱟᱱᱟ, ᱯᱩᱨᱟᱹ ᱪᱮᱨᱦᱟ᱾ ᱱᱚᱣᱟ ᱵᱚᱪᱷᱚᱨ ᱨᱮ ᱯᱷᱟᱥᱴ ᱴᱟᱭᱤᱢ ᱤᱧ ᱱᱚᱣᱟ ᱰᱤᱰᱷᱟᱹᱲᱤᱧ ᱡᱚᱢᱮᱫ ᱠᱚᱣᱟ᱾ ᱱᱚᱣᱟ ᱯᱟᱦᱴᱟ ᱨᱮᱫᱚ ᱛᱟᱞᱮ ᱧᱮᱞ ᱫᱟᱲᱮᱭᱟᱜ ᱠᱟᱱᱟ ᱯᱮ, ᱱᱚᱣᱟ ᱯᱟᱦᱴᱟ ᱫᱚ ᱠᱩᱸᱫᱽᱨᱤ ᱨᱚᱦᱚᱭ ᱠᱟᱱᱟ, ᱠᱩᱸᱫᱽᱨᱤ ᱱᱚᱝᱠᱟᱛᱮ᱾ ᱧᱮᱞ ᱠᱚ ᱠᱟᱱᱟ, ᱟᱲᱮ ᱪᱮᱛᱟᱱ ᱨᱮᱦᱚᱸ ᱠᱚ ᱡᱚ ᱟᱠᱟᱱ ᱜᱮᱭᱟ᱾ ᱱᱚᱣᱟ ᱠᱟᱹᱴᱤᱡ ᱪᱟᱨᱟ ᱪᱟᱜᱟᱫ ᱟᱠᱟᱱᱟ ᱟᱨ ᱚᱱᱟ ᱪᱮᱛᱟᱱ ᱤᱭᱟᱹ ᱨᱮ ᱱᱚᱰᱮ ᱥᱚᱠᱛᱚ ᱠᱚ ᱡᱚ ᱟᱠᱟᱱᱟ᱾ ᱨᱚᱦᱚᱲ ᱨᱚᱦᱚᱲ ᱫᱷᱟᱨᱟ ᱠᱚ ᱵᱮᱥ ᱠᱚ ᱵᱩᱡᱷᱟᱹᱜ ᱠᱟᱱᱟ᱾ ᱦᱳᱭ, ᱡᱟᱹᱱᱩᱢ ᱜᱮᱭᱟ, ᱵᱮᱥ ᱱᱚᱝᱠᱟᱱ ᱨᱚᱦᱚᱲ ᱨᱚᱦᱚᱲ ᱫᱷᱟᱨᱟ ᱠᱚ ᱵᱮᱥ ᱠᱚ ᱵᱩᱡᱷᱟᱹᱜ ᱠᱟᱱᱟ᱾ ᱠᱩᱸᱫᱽᱨᱤ ᱜᱮ ᱨᱚᱦᱚᱭ ᱟᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱚᱱᱛᱮ ᱨᱮᱫᱚ ᱥᱟᱜᱣᱟᱱ ᱠᱚᱞᱮ ᱨᱚᱦᱚᱭ ᱟᱠᱟᱫᱼᱟ, ᱚᱱᱟ ᱯᱟᱥᱴᱟ ᱨᱮᱫᱚ ᱰᱩᱝᱨᱤ ᱫᱷᱟᱨᱮ ᱫᱷᱟᱨᱮ ᱛᱮ᱾ ᱟᱨ ᱩᱱᱤ ᱠᱟᱹᱡ ᱫᱷᱟᱨᱟ ᱞᱤᱧ ᱥᱤᱫ ᱠᱮᱭᱟ ᱟᱨ ᱞᱤᱧ ᱩᱴᱷᱟᱹᱜ ᱠᱟᱱᱟ, ᱦᱟᱛᱚᱢ ᱫᱚᱭ ᱥᱤᱥᱤᱫ ᱠᱟᱱ ᱜᱮᱭᱟ, ᱚᱱᱮ ᱚᱱᱛᱮ ᱨᱮᱯᱮ ᱧᱮᱞ ᱫᱟᱲᱮᱭᱟᱭ ᱠᱟᱱᱟ᱾ ᱠᱚ ᱤᱭᱟᱹ ᱞᱟᱜᱟᱣ ᱟᱠᱟᱱᱟ ᱱᱟᱦᱟᱜ, ᱠᱟᱹᱨᱩᱭᱞᱟ ᱠᱟᱱᱟ ᱛᱟᱞᱮ᱾ ᱟᱨ ᱱᱚᱜᱼᱚᱭ ᱱᱚᱝᱠᱟ ᱡᱷᱟᱴᱟ ᱦᱩᱭ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱝᱠᱟ ᱵᱤᱫ ᱠᱟᱛᱮ ᱱᱚᱝᱠᱟ ᱡᱷᱟᱴᱟ ᱟᱠᱟᱱᱟ᱾ ᱟᱨ ᱦᱟᱱᱟ ᱯᱟᱥᱴᱟ ᱛᱮᱫᱚ ᱢᱟᱨᱟᱝ ᱢᱟᱨᱟᱝ ᱥᱟᱜᱣᱟᱱ ᱢᱮᱱᱟᱜᱼᱟ᱾ ᱟᱨ ᱧᱟᱢ ᱛᱟᱨᱟᱭ᱾ ᱟᱹᱲᱤᱥ ᱜᱮ ᱵᱩᱡᱷᱟᱹᱣ ᱮᱱᱟ ᱵᱟᱪᱮ ᱟᱞᱮ ᱥᱤᱫ ᱥᱤᱫ ᱛᱮ᱾ ᱮ ᱛᱚᱢ, ᱟᱢ ᱫᱚᱢ ᱟᱹᱲᱤᱥᱚᱜ ᱠᱟᱱᱟ ᱪᱮ ᱵᱟᱝ? ᱤᱧ ᱫᱚ ᱥᱤᱛᱩᱝ ᱛᱮ ᱟᱹᱲᱤᱥ ᱜᱤᱧ ᱵᱩᱡᱷᱟᱹᱣ ᱠᱮᱜᱼᱟ᱾ ᱤᱧ ᱫᱚ ᱱᱟᱧ ᱦᱩᱭᱩᱜ ᱜᱮᱭᱟ, ᱢᱤᱫ ᱜᱤᱱᱟᱹ ᱜᱟᱱ ᱦᱩᱭᱩᱜᱼᱟ᱾ ᱪᱮᱫ ᱚᱱᱛᱮ ᱱᱟᱜ ᱟᱹᱞᱤᱧ ᱰᱤᱰᱷᱟᱹᱲᱤ ᱡᱚᱢ ᱞᱤᱧ ᱪᱟᱞᱟᱣ ᱞᱮᱱᱟ᱾ ᱟᱢ ᱩᱱᱟᱹᱜ ᱰᱷᱮᱨᱮᱢ ᱧᱟᱢ ᱠᱮᱜᱼᱟ, ᱛᱮᱦᱮᱧ ᱫᱚ ᱱᱚᱰᱮ ᱜᱮᱵᱚᱱ ᱩᱛᱩᱭᱟ ᱟᱞᱮ ᱚᱲᱟᱜ ᱨᱮᱜᱮ᱾ ᱢᱟᱥᱮ ᱛᱤᱱᱟᱹᱜ ᱰᱷᱮᱨ ᱢᱟᱥᱮ ᱮᱠᱫᱚᱢ᱾ ᱚᱱᱮ ᱦᱟᱲᱟᱢ ᱵᱩᱰᱷᱤ ᱦᱚᱲ᱾ ᱢᱟᱥᱮ ᱟᱢ ᱫᱚ ᱩᱱᱟᱹᱜ ᱰᱷᱮᱨ᱾ ᱦᱳᱭ ᱛᱚ, ᱚᱱᱮ ᱫᱚ ᱩᱱᱟᱹᱜ ᱰᱷᱮᱨ᱾ ᱩᱛᱩ ᱦᱩᱭᱩᱜᱼᱟ, ᱢᱤᱫ ᱩᱛᱩ᱾ ᱢᱤᱫ ᱩᱛᱩ, ᱦᱳᱭ ᱛᱚ᱾ ᱟᱹᱞᱤᱧ ᱫᱚ, ᱟᱹᱞᱤᱧ ᱥᱩᱢᱩᱝ ᱜᱮᱞᱤᱧ ᱦᱩᱭᱩᱜᱼᱟ, ᱢᱤᱫᱴᱟᱝ ᱢᱤᱫ ᱦᱚᱲ ᱜᱮ᱾ ᱛᱤᱱᱟᱹᱜ ᱰᱷᱮᱨ ᱵᱟᱢ ᱥᱤᱫ ᱠᱮᱜᱼᱟ? ᱵᱟᱵᱟ ᱜᱮ ᱥᱤᱫ ᱟᱫᱤᱧᱟᱭ, ᱤᱧ ᱫᱚ ᱢᱤᱫᱴᱟᱝ ᱦᱚᱸ ᱵᱟᱹᱧ ᱥᱤᱫ ᱟᱠᱟᱫᱼᱟ᱾ ᱚᱱᱟ ᱫᱚ ᱩᱱᱟᱹᱜ ᱪᱚᱨᱚᱠ, ᱟᱯᱮᱭᱟᱜ ᱦᱚᱸ ᱪᱚᱨᱚᱠ ᱜᱮ ᱧᱮᱞᱚᱜᱼᱟ, ᱟᱞᱮᱭᱟᱜ ᱦᱚᱸ ᱪᱚᱨᱚᱠ ᱜᱮ ᱵᱟᱭ ᱧᱮᱞᱚᱜ ᱠᱟᱱᱟ᱾ ᱚᱱᱟ ᱫᱚ ᱛᱤᱱᱟᱹᱜ ᱰᱷᱮᱨ ᱥᱤᱫ ᱟᱠᱟᱱᱟ, ᱟᱹᱰᱤ ᱪᱚᱨᱚᱠ ᱪᱚᱨᱚᱠ ᱠᱚ ᱧᱮᱞ ᱠᱟᱱᱟ᱾ ᱤᱧ ᱫᱚ ᱢᱤᱫ ᱜᱤᱱᱟᱹ ᱦᱚᱸᱛᱤᱧ ᱵᱟᱭ ᱦᱩᱭᱩᱜ ᱤᱧᱟᱹᱜ ᱥᱤᱫᱟᱜ ᱫᱚ᱾ ᱫᱟᱬᱟ ᱵᱟᱲᱟ ᱜᱮᱭᱟᱞᱤᱧ ᱵᱟᱪᱮ ᱵᱟᱞᱮ᱾ ᱱᱚᱜᱼᱚᱭ ᱟᱹᱰᱤ ᱰᱷᱮᱨ᱾ ᱱᱚᱣᱟ ᱫᱚ ᱟᱹᱨᱩᱵ ᱯᱷᱩᱨᱪᱟᱹ ᱠᱟᱛᱮᱫ ᱜᱮᱫ ᱦᱩᱭᱩᱜᱼᱟ ᱵᱮᱥ ᱴᱷᱤᱠ, ᱵᱟᱹᱞᱴᱤᱱ ᱨᱮ ᱟᱹᱨᱩᱵ ᱯᱷᱩᱨᱪᱟᱹ ᱠᱟᱛᱮᱫ᱾ ᱚᱸᱰᱮ ᱫᱚ ᱢᱮᱥᱤᱱᱚᱜ ᱠᱟᱱᱟ ᱥᱮ ᱚᱫᱟ ᱜᱮ ᱴᱟᱸᱜᱚᱜ ᱠᱟᱱᱟ? ᱱᱚᱣᱟ ᱡᱮ ᱱᱚᱰᱮ, ᱦᱳᱭ᱾ ᱵᱤᱞᱟᱹᱛᱤ ᱦᱚᱸ? ᱦᱳᱭ, ᱵᱤᱞᱟᱹᱛᱤ ᱠᱟᱹᱡ ᱵᱚᱱ ᱤᱫᱤ ᱡᱚᱜᱟ᱾ ᱫᱮᱥᱤᱭᱟᱜ ᱫᱚ ᱵᱮᱥ ᱫᱷᱟᱨᱟ ᱵᱩᱡᱷᱟᱹᱜᱼᱟ᱾ ᱱᱚᱣᱟ ᱫᱮᱥᱤ ᱠᱟᱱᱟ ᱪᱮ ᱵᱟᱝ? ᱟᱨ ᱱᱤᱛᱚᱜ ᱫᱚ ᱱᱟᱦᱟᱜ ᱵᱤᱞᱟᱹᱛᱤ ᱠᱚ ᱜᱚᱫ ᱦᱩᱭᱩᱜ ᱠᱟᱱᱟ ᱱᱟᱦᱟᱜ᱾ ᱱᱚᱜᱼᱚᱭ ᱛᱟᱨᱟ ᱫᱮᱥᱤ ᱵᱤᱞᱟᱹᱛᱤ ᱠᱟᱱᱟ ᱱᱚᱣᱟ ᱫᱚ, ᱦᱟᱭᱵᱨᱤᱰ ᱫᱚ ᱵᱟᱝ ᱠᱟᱱᱟ᱾ ᱵᱤᱞᱤ ᱵᱤᱞᱤᱭᱟᱜ᱾ ᱱᱚᱣᱟ ᱛᱤᱱᱟᱹᱜ ᱢᱟᱥ ᱜᱟᱱ ᱦᱩᱭᱱᱟ ᱵᱟ ᱱᱚᱣᱟ ᱨᱚᱦᱚᱭ ᱠᱟᱛᱮᱫ? 2 ᱢᱟᱥ ᱵᱟᱭ ᱦᱩᱭ ᱠᱟᱱᱟ᱾ ᱱᱚᱣᱟ ᱫᱚ ᱥᱚᱸᱜᱮ ᱜᱮ ᱤᱥᱤᱱᱚᱜᱼᱟ ᱱᱚᱣᱟ ᱵᱤᱞᱟᱹᱛᱤ ᱠᱚᱫᱚ᱾ ᱟᱨ ᱱᱚᱛᱮ ᱨᱮᱫᱚ ᱯᱮᱸᱭᱟᱡᱽ ᱟᱲᱟᱜ᱾ ᱱᱤᱛᱚᱜ ᱱᱟᱦᱟᱜ ᱯᱮᱸᱭᱟᱡᱽ ᱟᱲᱟᱜ ᱦᱚᱸ ᱤᱫᱤ ᱛᱚᱨᱟ ᱦᱩᱭᱩᱜᱼᱟ, ᱦᱟᱸᱰᱮ ᱨᱟᱭᱨᱚᱝᱯᱩᱨ ᱞᱮ ᱤᱫᱤ ᱛᱚᱨᱟᱭᱟ, ᱡᱚᱢ ᱦᱩᱭᱩᱜᱼᱟ᱾ ᱱᱚᱰᱮ ᱟᱹᱛᱩ ᱫᱤᱥᱚᱢ ᱨᱮᱫᱚ ᱡᱚᱛᱚ ᱟᱲᱟᱜ ᱥᱟᱠᱟᱢ ᱡᱚᱢ ᱠᱟᱛᱮ ᱪᱟᱞᱟᱜ ᱦᱩᱭᱩᱜᱼᱟ᱾ ᱟᱨ ᱵᱟᱠᱷᱟᱱ ᱫᱚ ᱦᱟᱸᱰᱮ ᱫᱚ ᱫᱤᱱ ᱜᱮ ᱟᱹᱞᱩ ᱟᱨ ᱪᱮᱫ ᱠᱚ ᱢᱮᱱᱟ ᱚᱱᱟ ᱫᱚ, ᱠᱚᱵᱤ, ᱯᱚᱴᱚᱢ ᱠᱚᱵᱤ, ᱵᱷᱩᱸᱰᱤ, ᱤᱱᱟᱹ ᱠᱚᱜᱮᱢ ᱡᱚᱢᱟ᱾ ᱟᱨ ᱪᱤᱠᱮᱱ, ᱢᱚᱴᱚᱱ ᱠᱚ ᱤᱱᱟᱹᱜᱮ᱾ ᱟᱨ ᱟᱹᱛᱩ ᱨᱮᱫᱚ ᱡᱚᱛᱚᱣᱟᱜ ᱟᱲᱟᱜ ᱥᱟᱠᱟᱢ ᱠᱚ, ᱡᱟᱦᱟᱱᱟᱜ ᱠᱚ, ᱱᱤᱛᱚᱜ ᱢᱟ ᱤᱭᱟᱹ ᱠᱚᱦᱚᱸ ᱤᱭᱟᱹ ᱜᱮᱭᱟ, ᱪᱮᱫ ᱚᱱᱟ ᱠᱚ ᱢᱮᱱᱟ ᱵᱟ? ᱵᱟᱲᱮ ᱪᱮ ᱪᱮᱫ ᱠᱚ ᱢᱮᱱᱟ, ᱦᱮᱸᱥᱟᱜ᱾ ᱦᱮᱸᱥᱟᱜ ᱟᱲᱟᱜ ᱦᱚᱸ ᱱᱤᱛᱚᱜ ᱚᱢᱚᱱᱚᱜ ᱠᱟᱱ ᱜᱮᱭᱟ ᱯᱟᱞᱮ, ᱦᱮᱸ ᱪᱮ ᱥᱟᱜᱮᱱᱚᱜ ᱠᱟᱱᱟ᱾ ᱥᱟᱜᱮᱱᱚᱜ ᱠᱟᱱᱟ ᱱᱟᱦᱟᱜ ᱚᱱᱟ ᱦᱚᱸ᱾ ᱟᱨ ᱱᱚᱰᱮ ᱢᱟ ᱵᱟᱹᱨᱩ ᱫᱟᱨᱮ, ᱵᱟᱹᱨᱩ ᱠᱚᱠᱚ ᱡᱚᱢ ᱠᱮᱜᱼᱟ ᱯᱟᱞᱮ, ᱦᱮᱸ ᱪᱮ ᱵᱟᱝ? ᱠᱟᱹᱴᱤᱡ ᱫᱷᱟᱨᱟ ᱜᱮ ᱤᱫᱤ ᱦᱩᱭᱩᱜᱼᱟ ᱱᱟᱦᱟᱜ, ᱩᱱᱟᱹᱜ ᱦᱟᱛᱚᱢ ᱵᱟᱨᱭᱟ ᱯᱮᱭᱟ ᱤᱫᱤ ᱠᱷᱟᱱ ᱱᱚᱜᱼᱚᱭ᱾ ᱩᱱᱤ ᱢᱟ ᱵᱟᱭ ᱵᱷᱟᱜᱟᱜ ᱠᱟᱱ ᱫᱚ᱾ ᱟᱨ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱱᱟᱦᱟᱜ ᱯᱮ, ᱱᱚᱜᱼᱚᱭ ᱱᱤᱱᱟᱹᱜ ᱵᱤᱞᱟᱹᱛᱤ ᱜᱚᱫ ᱦᱩᱭᱮᱱᱟ ᱱᱚᱛᱮ ᱵᱟᱜᱟᱱ ᱥᱮᱫ ᱠᱷᱚᱱᱟᱜ ᱱᱟᱦᱟᱜ᱾ ᱩᱱᱤ ᱫᱟᱨᱮ ᱫᱚ ᱫᱤᱱ ᱜᱮ ᱡᱚᱢᱮᱫ ᱫᱚᱭ ᱟᱲᱟᱜ᱾ ᱪᱮᱫ ᱡᱚᱵᱽᱨᱟ ᱪᱮᱫ? ᱵᱟᱞᱮ ᱟᱨ ᱤᱧ ᱫᱚ ᱟᱹᱲᱤᱥᱤᱭᱟᱹ ᱜᱮᱞᱤᱧ ᱥᱤᱫ ᱟᱠᱟᱫᱼᱟ ᱜᱚᱴᱟ ᱞᱮ᱾ ᱢᱟᱱᱮ ᱫᱟᱞᱟᱭ ᱫᱟᱞᱟᱭᱟᱜ ᱫᱚ ᱯᱩᱨᱟᱹ ᱥᱟᱸᱜᱮ ᱥᱟᱸᱜᱮ ᱦᱟᱴ ᱠᱚᱨᱮ ᱦᱚᱸᱠᱚ ᱤᱭᱟᱹᱭ ᱜᱮᱭᱟ, ᱤᱫᱤ ᱜᱮᱭᱟ᱾ ᱟᱨ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱱᱟᱦᱟᱜ ᱯᱮ, ᱱᱚᱜᱼᱚᱭ ᱱᱤᱱᱟᱹᱜ ᱵᱤᱞᱟᱹᱛᱤ ᱜᱚᱫ ᱦᱩᱭᱮᱱᱟ ᱱᱚᱛᱮ ᱵᱟᱜᱟᱱ ᱥᱮᱫ ᱠᱷᱚᱱᱟᱜ ᱱᱟᱦᱟᱜ᱾ ᱵᱟᱞᱮ ᱫᱚ ᱫᱤᱱ ᱜᱮ ᱡᱚᱢᱮᱫ ᱫᱚᱭ ᱟᱲᱟᱜ᱾ ᱪᱮᱫ ᱡᱚᱵᱽᱨᱟ ᱪᱮᱫ? ᱵᱟᱞᱮ ᱟᱨ ᱤᱧ ᱫᱚ ᱟᱹᱲᱤᱥᱤᱭᱟᱹ ᱜᱮᱞᱤᱧ ᱥᱤᱫ ᱟᱠᱟᱫᱼᱟ ᱜᱚᱴᱟ ᱞᱮ᱾ ᱢᱟᱱᱮ ᱫᱟᱞᱟᱭ ᱫᱟᱞᱟᱭᱟᱜ ᱫᱚ ᱯᱩᱨᱟᱹ ᱥᱟᱸᱜᱮ ᱥᱟᱸᱜᱮ ᱦᱟᱴ ᱠᱚᱨᱮ ᱦᱚᱸᱠᱚ ᱤᱭᱟᱹᱭ ᱜᱮᱭᱟ, ᱤᱫᱤ ᱜᱮᱭᱟ᱾ ᱞᱟᱜᱟᱜ ᱠᱟᱱᱟ ᱯᱮ ᱱᱚᱰᱮ ᱫᱟᱜ, ᱱᱚᱰᱮ ᱫᱚ ᱱᱟᱦᱟᱜ ᱢᱮᱱᱟᱜᱼᱟ, ᱱᱚᱰᱮ ᱠᱩᱧ ᱞᱮᱠᱟ ᱵᱮᱱᱟᱣ ᱦᱩᱭ ᱟᱠᱟᱱᱟ, ᱛᱟᱞᱟ ᱵᱟᱵᱟ ᱛᱟᱹᱠᱤᱱ ᱠᱤᱱ ᱵᱮᱱᱟᱣ ᱟᱠᱟᱫ, ᱛᱟᱞᱟ ᱵᱟᱵᱟ ᱟᱨ ᱛᱟᱞᱟ ᱟᱭᱳ᱾ ᱟᱨ ᱱᱚᱛᱮ ᱫᱚ ᱯᱟᱲ, ᱱᱚᱜᱼᱚᱭ ᱛᱟᱨᱟ ᱦᱩᱭ ᱟᱠᱟᱱᱟ, ᱱᱚᱜᱼᱚᱭ ᱛᱟᱨᱟ ᱠᱟᱭᱨᱟ ᱫᱟᱨᱮ ᱵᱩᱴᱟᱹ ᱨᱮ ᱱᱟᱦᱟᱜ ᱦᱮᱡ ᱦᱩᱭ ᱟᱠᱟᱱᱟ᱾ ᱟᱨ ᱱᱚᱰᱮᱱᱟᱜ ᱠᱟᱭᱨᱟᱧ ᱫᱮᱠᱷᱟᱣ ᱟᱯᱮᱭᱟ, ᱛᱤᱱᱟᱹᱜ ᱢᱟᱨᱟᱝ ᱢᱟᱨᱟᱝ ᱜᱮᱭᱟ ᱟᱨ ᱥᱚᱠᱛᱚ ᱢᱚᱴᱟ ᱢᱚᱴᱟ ᱜᱮᱭᱟ, ᱱᱩᱱᱟᱹᱜ ᱢᱚᱴᱟ ᱜᱟᱱ ᱜᱮᱭᱟ, ᱧᱮᱞ ᱫᱟᱲᱮᱭᱟᱜ ᱠᱟᱱᱟ ᱯᱮ ᱱᱚᱰᱮ᱾ ᱟᱨ ᱱᱚᱣᱟ ᱫᱚ ᱞᱟᱥᱴ ᱨᱮᱱᱟᱜ ᱠᱟᱱᱟ ᱵᱟᱦᱟ᱾ ᱟᱨ ᱡᱚ ᱫᱚ ᱱᱟᱦᱟᱜ ᱱᱚᱜᱼᱚᱭ ᱱᱚᱰᱮ ᱧᱮᱞ ᱫᱟᱲᱮᱭᱟᱜ ᱠᱟᱱᱟ ᱯᱮ᱾ ᱱᱚᱛᱮ ᱦᱮᱡ ᱧᱚᱜᱚᱜ ᱢᱮ᱾ ᱛᱤᱱᱟᱹᱜ ᱢᱟᱨᱟᱝ ᱢᱟᱨᱟᱝ ᱡᱚ ᱟᱠᱟᱱᱟ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱥᱟᱵ ᱛᱮᱦᱚᱸ ᱢᱟᱱᱮ ᱟᱹᱰᱤ ᱤᱭᱟᱹ ᱜᱮ ᱵᱩᱡᱷᱟᱹᱜ, ᱢᱟᱨᱟᱝ ᱜᱮ᱾ ᱱᱚᱜᱼᱚ ᱱᱚᱣᱟ ᱛᱤᱱᱟᱹᱜ ᱢᱚᱴᱟ ᱢᱚᱴᱟ᱾ ᱟᱨ ᱟᱫᱷᱟ ᱦᱟᱱᱛᱮ ᱦᱟᱱᱟ ᱠᱚᱨᱮ, ᱦᱟᱱᱟ ᱯᱟᱥᱴᱟ ᱠᱚᱨᱮ ᱡᱚ ᱟᱠᱟᱱ ᱜᱮᱭᱟ᱾ ᱟᱨ ᱢᱟᱲᱟᱝ ᱦᱚᱸ ᱡᱚ ᱞᱮᱱᱟ ᱛᱟᱦᱮᱸᱫ, ᱟᱫᱚ ᱩᱱ ᱡᱚᱠᱷᱚᱱ ᱫᱚ ᱤᱫᱤ ᱦᱚᱴᱚ ᱠᱟᱫᱟ ᱠᱚ ᱚᱲᱟᱜ, ᱟᱨ ᱚᱱᱟ ᱫᱚ ᱡᱚᱢ ᱵᱟᱲᱟ ᱠᱟᱛᱮ ᱪᱟᱵᱟ ᱠᱮᱜᱼᱟ ᱠᱚ᱾ ᱟᱨ ᱱᱤᱛᱚᱝ ᱟᱨ ᱫᱚᱦᱲᱟ ᱡᱚ ᱟᱠᱟᱱᱟ, ᱱᱚᱰᱮ ᱯᱮ ᱧᱮᱞ ᱫᱟᱲᱮᱭᱟᱜ ᱠᱟᱱᱟ᱾ ᱱᱚᱣᱟ ᱫᱚ ᱠᱟᱭᱨᱟ ᱵᱟᱜᱟᱱ, ᱟᱞᱮᱭᱟᱜ ᱡᱚᱛᱚ ᱞᱮᱠᱟᱱᱟᱜ ᱵᱟᱜᱟᱱ ᱢᱮᱱᱟᱜᱼᱟ᱾ ᱟᱨ ᱱᱚᱣᱟ ᱰᱩᱝᱨᱤ ᱨᱮ ᱛᱩᱭᱩ ᱠᱚ, ᱦᱟᱹᱬᱩ ᱠᱚ, ᱵᱟᱱᱟ ᱠᱚ, ᱡᱚᱛᱚ ᱠᱚᱜᱮ ᱢᱮᱱᱟᱜ ᱠᱚᱣᱟ ᱱᱚᱰᱮ᱾ ᱟᱨ ᱱᱚᱰᱮ ᱰᱷᱚᱰᱟ ᱞᱮ ᱫᱚᱦᱚ ᱠᱟᱜᱼᱟ, ᱱᱚᱰᱮ ᱫᱟᱜ ᱧᱩ ᱠᱚᱠᱚ ᱟᱬᱜᱚᱱᱟ᱾ ᱱᱚᱰᱮ ᱰᱷᱚᱰᱟ ᱢᱮᱱᱟᱜᱼᱟ, ᱫᱟᱜ ᱱᱚᱝᱠᱟᱛᱮ ᱱᱚᱰᱮ ᱦᱮᱡ ᱞᱮᱱᱠᱷᱟᱱ ᱫᱟᱜ ᱢᱮᱱᱟᱜᱼᱟ ᱱᱚᱰᱮ᱾ ᱱᱚᱜᱼᱚ ᱱᱚᱰᱮ ᱫᱟᱜ ᱫᱚ ᱱᱟᱦᱟᱜ᱾ ᱱᱚᱜᱼᱚᱭ ᱫᱟᱜ᱾ ᱱᱚᱰᱮ ᱜᱮ ᱧᱩ ᱠᱚᱠᱚ ᱟᱬᱜᱚᱱᱟᱠᱚ, ᱦᱟᱹᱬᱩ ᱠᱚ ᱢᱮᱱᱟᱜ ᱠᱚᱣᱟ ᱱᱚᱰᱮ᱾ ᱛᱚ ᱩᱱᱠᱩ ᱡᱚᱛᱚ ᱱᱚᱰᱮ ᱛᱩᱭᱩ ᱠᱚ ᱫᱟᱜ ᱧᱩ ᱠᱚ ᱦᱤᱡᱩᱜ ᱟᱠᱚ᱾ ᱨᱟᱵᱤᱴ ᱠᱚ, ᱩᱱᱠᱩ ᱴᱷᱮᱠᱩᱣᱟ ᱠᱚ᱾ ᱯᱟᱲ ᱨᱮᱫᱚ ᱱᱚᱜᱼᱚᱭ ᱱᱚᱝᱠᱟ ᱟᱹᱰᱤ ᱵᱮᱥ ᱵᱩᱡᱷᱟᱹᱜ ᱠᱟᱱᱟ᱾ ᱦᱚᱞᱟ ᱜᱮ ᱵᱟᱵᱟ ᱛᱟᱹᱠᱤᱱ ᱠᱤᱱ ᱱᱚᱣᱟ ᱠᱚᱨᱮ ᱠᱤᱱ ᱤᱭᱟᱹ ᱫᱟᱜ ᱠᱚᱠᱤᱱ ᱯᱟᱭᱤᱯ ᱟᱠᱟᱫ ᱥᱮ, ᱛᱚ ᱚᱱᱟ ᱵᱟᱜᱟᱱ ᱠᱚᱨᱮ ᱫᱟᱬᱟ ᱵᱟᱲᱟ ᱠᱟᱱ ᱠᱷᱟᱱ ᱫᱟᱜ ᱡᱟᱸᱜᱟ ᱠᱚᱨᱮ ᱞᱟᱴᱠᱟᱜ ᱠᱟᱱᱟ ᱞᱚᱥᱚᱫ᱾ ᱫᱮᱞᱟ ᱛᱚᱵᱮ ᱟᱨᱦᱚᱸ ᱪᱮᱫ ᱠᱚ ᱢᱮᱱᱟᱜᱼᱟ ᱱᱟᱧ ᱫᱮᱠᱷᱟᱣ ᱟᱯᱮᱭᱟ ᱛᱟᱵᱚᱱ᱾ ᱦᱤᱨᱳᱭᱤᱱ ᱛᱟᱞᱮ ᱧᱮᱞ ᱫᱟᱲᱮᱭᱟᱜ ᱠᱟᱱᱟ, ᱥᱟᱭᱠᱮᱞ ᱛᱮ ᱩᱢᱩᱜ ᱦᱮᱡ ᱜᱚᱫ ᱟᱠᱟᱱᱟ᱾ ᱢᱟᱥᱮ ᱰᱚᱵᱚᱞ ᱛᱟᱨᱟ ᱞᱤᱧ ᱢᱮᱞᱚ᱾ ᱥᱟᱭᱠᱮᱞ ᱛᱮ, ᱚ, ᱠᱤᱥᱟᱹᱬ ᱦᱚᱲ ᱚᱱᱟ ᱠᱷᱟᱹᱛᱤᱨ ᱥᱟᱭᱠᱮᱞ ᱛᱮ, ᱨᱮᱸᱜᱮᱡ ᱦᱚᱲ ᱢᱟ ᱛᱟᱲᱟᱢ ᱛᱮᱠᱚ ᱪᱟᱞᱟᱜᱼᱟ᱾ ᱟᱨ ᱱᱤᱛᱚᱜ ᱫᱚ ᱨᱩᱣᱟᱹᱲ ᱦᱩᱭᱩᱜ ᱠᱟᱱᱟ ᱱᱟᱦᱟᱜ᱾ ᱩᱱᱤᱧ ᱵᱷᱟᱹᱨᱤ ᱛᱚᱨᱟ ᱦᱚᱪᱚᱭᱮ ᱠᱟᱱᱟ, ᱛᱟᱦᱞᱮ ᱩᱢᱩᱜ ᱦᱮᱡ ᱞᱮᱱᱟ ᱛᱟᱦᱮᱸ ᱫᱚ ᱥᱟᱭᱠᱮᱞ ᱨᱮ ᱵᱤᱞᱟᱹᱛᱤ ᱠᱚ, ᱟᱲᱟᱜ ᱠᱚ᱾ ᱟᱨ ᱱᱤᱛᱚᱜ ᱫᱚ ᱱᱟᱦᱟᱜ ᱨᱩᱣᱟᱹᱲ ᱠᱟᱱᱟ ᱱᱟᱦᱟᱜ ᱞᱮ᱾ ᱟᱨ ᱧᱮᱞ ᱠᱮᱜᱼᱟ ᱯᱮ ᱱᱚᱣᱟ ᱪᱮᱫ ᱠᱚ ᱢᱮᱱᱟ, ᱢᱩᱡ ᱟᱲᱟᱜ ᱥᱤᱫ ᱨᱮᱱᱟᱝ ᱵᱞᱚᱜ ᱵᱷᱤᱰᱤᱭᱳ ᱢᱟ ᱛᱟᱞᱮ ᱱᱟᱦᱟᱜ᱾ ᱟᱨ ᱪᱮᱫ ᱞᱮᱠᱟ ᱫᱟᱯᱮ ᱵᱩᱡᱷᱟᱹᱣ ᱠᱮᱜᱼᱟ ᱟᱞᱮ ᱥᱮᱫᱟᱜ ᱢᱩᱡ ᱟᱲᱟᱜ ᱱᱚᱣᱟ ᱵᱞᱚᱜ ᱵᱷᱤᱰᱤᱭᱳ ᱧᱮᱞᱛᱮ? ᱱᱤᱦᱟᱹᱛᱤ ᱠᱚᱢᱮᱱᱴ ᱠᱟᱛᱮ ᱞᱟᱹᱭ ᱯᱮ ᱱᱟᱦᱟᱜ ᱛᱟᱵᱚᱱ᱾ ᱟᱨ ᱱᱤᱛᱚᱜ ᱫᱚ ᱱᱟᱦᱟᱜ ᱚᱲᱟᱜ ᱥᱮᱫ ᱜᱮ ᱱᱟᱦᱟᱜ ᱞᱮ ᱨᱩᱣᱟᱹᱲ ᱠᱟᱱᱟ᱾ ᱟᱨ ᱪᱮᱫ ᱤᱧ ᱢᱮᱱᱟ, ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ? ᱞᱟᱭᱤᱠ, ᱥᱮᱭᱟᱨ, ᱥᱟᱵᱥᱠᱨᱟᱭᱤᱵ ᱛᱟᱵᱚᱱ ᱱᱟᱦᱟᱜ ᱟᱞᱚ ᱯᱮ ᱦᱤᱲᱤᱧᱟ᱾ ᱢᱟ ᱛᱚᱵᱮ ᱛᱮᱦᱮᱧ ᱞᱟᱹᱜᱤᱫ ᱫᱚ ᱡᱚᱛᱚ ᱠᱚᱜᱮ ᱵᱟᱭ ᱵᱟᱭ, ᱡᱚᱦᱟᱨ ᱜᱮ᱾ ᱟᱨ ᱵᱟᱝᱠᱷᱟᱱ ᱫᱚ ᱟᱹᱰᱤ ᱡᱤᱞᱤᱧᱚᱜᱼᱟ ᱱᱟᱦᱟᱜ ᱵᱞᱚᱜ ᱵᱷᱤᱰᱤᱭᱳ ᱦᱚᱸ᱾ ᱟᱨ ᱡᱩᱫᱤ ᱪᱮᱫ ᱠᱚ ᱱᱟᱦᱟᱜ ᱱᱤᱛᱚᱝ ᱚᱠᱟ ᱥᱮᱫ ᱠᱚᱞᱮ ᱪᱟᱞᱟᱜ ᱠᱟᱱᱟ, ᱮᱱᱠᱷᱟᱱ ᱫᱚ ᱟᱨᱦᱚᱸ ᱱᱤᱦᱟᱹᱛᱤᱧ ᱫᱮᱠᱷᱟᱣ ᱟᱯᱮ ᱜᱮᱭᱟ ᱱᱟᱦᱟᱜ᱾ ᱥᱳ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ ᱛᱟᱵᱚᱱ᱾ ᱢᱟ ᱛᱚᱵᱮ ᱡᱚᱦᱟᱨ ᱜᱮ ᱡᱚᱛᱚ ᱠᱚᱜᱮ, ᱵᱟᱭ ᱵᱟᱭ᱾ ᱟᱨ ᱱᱚᱛᱮᱱᱟᱜ ᱥᱤᱱᱟᱨᱤ ᱧᱮᱞᱛᱮ ᱵᱟᱭ ᱨᱩᱣᱟᱹᱲ ᱥᱟᱱᱟᱧ ᱠᱟᱱᱟ ᱚᱲᱟᱜ ᱥᱮᱫ ᱦᱚᱸ, ᱩᱱᱟᱹᱜ ᱱᱟᱯᱟᱭ ᱵᱩᱡᱷᱟᱹᱜ ᱠᱟᱱᱟ᱾ ᱯᱩᱨᱟᱹ ᱱᱮᱪᱟᱨᱟᱞ ᱦᱟᱣᱟ ᱯᱚᱵᱚᱱ, ᱢᱟᱱᱮ ᱟᱹᱰᱤ ᱱᱟᱯᱟᱭ ᱵᱩᱡᱷᱟᱹᱜ ᱠᱟᱱᱟ᱾ ᱦᱳᱭ ᱛᱚᱵᱮ ᱢᱟ᱾ ᱱᱤᱛᱚᱜ ᱱᱟᱦᱟᱜ ᱚᱲᱟᱜ ᱥᱮᱫ ᱦᱩᱭ ᱮᱱᱟ ᱱᱟᱦᱟᱜ, ᱟᱨ ᱱᱚᱜᱼᱚᱭ ᱫᱚ ᱢᱩᱡ ᱟᱲᱟᱜ ᱤᱧ ᱫᱩᱞ ᱟᱠᱟᱫᱼᱟ ᱱᱟᱦᱟᱜ, ᱟᱨ ᱱᱚᱣᱟ ᱫᱚ ᱱᱚᱰᱮ ᱵᱤᱞᱟᱹᱛᱤ ᱟᱨ ᱵᱤᱡᱷᱟᱹᱲᱤ ᱱᱚᱣᱟ ᱵᱮᱜᱽ ᱨᱮᱜᱤᱧ ᱥᱟᱢᱵᱟᱣ ᱞᱮᱫ ᱠᱤᱱᱟ᱾ ᱱᱚᱰᱮ ᱧᱮᱞ ᱫᱟᱲᱮᱭᱟᱜ ᱠᱟᱱᱟ ᱯᱮ ᱵᱤᱞᱟᱹᱛᱤ ᱟᱨ ᱵᱤᱡᱷᱟᱹᱲᱤ, ᱟᱨ ᱱᱚᱰᱮ ᱫᱚ ᱱᱟᱦᱟᱜ ᱢᱩᱡ ᱟᱲᱟᱜ ᱫᱚ ᱦᱩᱭᱩᱜ ᱠᱟᱱᱟ᱾ ᱢᱩᱡ ᱟᱲᱟᱜ ᱧᱮᱞ ᱫᱟᱲᱮᱭᱟᱜ ᱠᱟᱱᱟ᱾ ᱟᱫᱚ ᱱᱟᱦᱟᱜ ᱟᱹᱨᱩᱵ ᱠᱟᱛᱮ ᱱᱤᱛᱚᱜ ᱫᱚ ᱡᱩᱨᱤ ᱨᱮ ᱥᱟᱢᱵᱟᱣ ᱵᱟᱲᱟ ᱠᱟᱛᱮ ᱫᱚ ᱵᱮᱥ ᱤᱭᱟᱹ ᱜᱟᱱᱚᱜᱼᱟ, ᱵᱟᱭ ᱜᱚᱥᱚᱜᱼᱟ ᱞᱚᱜᱚᱱ᱾ ᱦᱚᱸ᱾ ᱱᱚᱜᱼᱚᱭ ᱛᱟᱨᱟ ᱧᱮᱞ ᱫᱟᱲᱮᱭᱟᱜ ᱠᱟᱱ ᱯᱮ ᱢᱩᱡ ᱟᱲᱟᱜ ᱟᱨ ᱱᱚᱰᱮ ᱵᱤᱞᱟᱹᱛᱤ ᱟᱨ ᱫᱚᱧ ᱟᱹᱨᱩᱵᱟ ᱱᱟᱦᱟᱜ᱾ ᱱᱚᱣᱟ ᱫᱚ ᱫᱟᱜ ᱤᱧ ᱯᱮᱨᱮᱡᱮᱜᱼᱟ᱾ ᱵᱮᱵᱤ, ᱢᱮᱫ ᱫᱚ ᱛᱟᱢ ᱚᱠᱟᱭᱮᱱᱟ? ᱵᱟᱭ ᱧᱮᱞ ᱧᱟᱢᱚᱜ ᱠᱟᱱ ᱫᱚ᱾ ᱮᱭᱴᱟ᱾ ᱱᱚᱰᱮ ᱧᱮᱞ ᱫᱟᱲᱮᱭᱟᱜ ᱠᱟᱱ ᱪᱮᱫ ᱞᱮᱠᱟ ᱠᱤᱱ ᱮᱱᱮᱡ ᱡᱚᱝ ᱠᱟᱱᱟ᱾